ᱢᱩᱨᱢᱩ ᱢᱩᱨᱫᱟᱵᱟᱫ ᱢᱮᱱ ᱠᱟᱛᱮ ᱫᱮᱠᱷᱟᱣ ᱵᱤᱱ᱾ ᱟᱹᱞᱤᱧ ᱞᱤᱧ ᱢᱮᱱᱮᱜᱼᱟ, ᱢᱟᱹᱡᱷᱤ ᱯᱟᱨᱜᱟᱱᱟ ᱢᱩᱨᱫᱟᱵᱟᱫ, ᱥᱟᱞᱠᱷᱟᱱ ᱢᱩᱨᱢᱩ ᱡᱤᱱᱫᱟᱵᱟᱫ, ᱥᱟᱨᱱᱟ ᱫᱷᱚᱨᱚᱢ ᱡᱤᱛᱠᱟᱹᱨ᱾ ᱱᱚᱣᱟ ᱞᱤᱧ ᱢᱮᱱᱮᱜᱼᱟ᱾ ᱢᱟ, ᱟᱹᱵᱤᱱ ᱢᱮᱱ ᱵᱤᱱ, ᱥᱟᱞᱠᱷᱟᱱ ᱢᱩᱨᱢᱩ ᱢᱩᱨᱫᱟᱵᱟᱫ ᱢᱤᱫ ᱫᱷᱟᱣ ᱢᱮᱱ ᱠᱟᱛᱮ ᱫᱮᱠᱷᱟᱣ ᱵᱤᱱ ᱢᱟ᱾ ᱦᱩᱭᱩᱜᱼᱟ, ᱪᱮᱫᱟᱜ ᱥᱮ ᱟᱯᱮ ᱫᱚ ᱢᱟᱹᱡᱷᱤ ᱢᱟᱹᱱ ᱜᱮ ᱵᱟᱹᱱᱩᱜ ᱟᱠᱟᱫ ᱛᱟᱯᱮᱭᱟ᱾ ᱢᱟᱹᱡᱷᱤ ᱫᱚ ᱪᱤᱞᱤ ᱠᱟᱱᱟ, ᱚᱱᱟ ᱵᱟᱯᱮ ᱵᱟᱲᱟᱭ ᱟᱠᱟᱫ ᱛᱟᱵᱚᱱᱟ᱾ ᱵᱟᱲᱟᱭ ᱠᱟᱛᱮ ᱨᱮᱦᱚᱸ ᱚᱱᱟ ᱞᱮᱡᱽᱨᱟ ᱜᱮᱡᱽᱨᱟ ᱢᱮᱱᱟᱜ ᱟᱠᱟᱫ ᱯᱮᱭᱟ, ᱡᱟᱦᱟᱸ ᱫᱚ ᱟᱯᱮ ᱫᱚ ᱥᱟᱞᱠᱷᱟᱱ ᱢᱩᱨᱢᱩ ᱠᱟᱹᱴᱤᱡ ᱮ ᱛᱟᱯᱟᱜ ᱧᱚᱜ ᱟᱠᱟᱫ ᱯᱮᱭᱟ᱾ ᱞᱩᱛᱩᱨ ᱯᱮᱴᱮᱨ ᱞᱮᱠᱟ ᱵᱟᱝ ᱛᱟᱦᱮᱸ ᱠᱚᱜᱼᱟ, ᱩᱱᱤ ᱢᱟ ᱟᱲᱟᱜ ᱜᱤᱰᱤᱭᱮᱱᱟ᱾ ᱛᱮᱦᱮᱧ ᱟᱹᱵᱤᱱᱟᱜ ᱚᱲᱟᱜ ᱨᱮ ᱱᱚᱝᱠᱟ ᱦᱩᱭᱱᱟ, ᱮᱱᱠᱷᱟᱱ ᱟᱨ ᱢᱤᱫᱴᱟᱝ ᱚᱲᱟᱜ ᱨᱮ ᱟᱞᱚ ᱦᱩᱭᱩᱜ ᱢᱟ, ᱱᱚᱣᱟ ᱠᱷᱟᱹᱛᱤᱨ ᱢᱤᱫᱴᱟᱝ ᱩᱭᱦᱟᱹᱨ ᱵᱤᱪᱟᱹᱨ ᱫᱷᱟᱨᱟ ᱥᱟᱢᱟᱝᱚᱜ ᱠᱟᱱᱟ ᱜᱚᱝᱠᱮ᱾ ᱛᱮᱦᱮᱧ ᱟᱹᱵᱤᱱ ᱵᱤᱱ ᱢᱮᱱᱟ ᱵᱮᱠᱛᱤᱜᱚᱛ, ᱛᱮᱦᱮᱧ ᱵᱮᱠᱛᱤᱜᱚᱛ ᱵᱷᱟᱵᱽᱛᱮ ᱡᱩᱫᱤ ᱥᱩᱱᱫᱚᱨ ᱢᱟᱹᱡᱷᱤ ᱟᱯᱮ ᱴᱷᱮᱱᱮ ᱥᱮᱱᱮᱱ ᱜᱮᱭᱟ, ᱮᱠᱡᱟᱢᱯᱚᱞ, ᱩᱱᱤ ᱡᱩᱫᱤ ᱡᱟᱦᱟᱱᱟᱜ ᱩᱭᱦᱟᱹᱨ ᱠᱮᱫ ᱠᱷᱟᱱ ᱟᱯᱮ ᱴᱷᱮᱱ ᱠᱷᱚᱱ ᱪᱷᱤᱱᱜᱟᱹᱣ ᱫᱟᱲᱮᱭᱟᱜᱼᱟ᱾ ᱮᱱᱠᱷᱟᱱ ᱪᱷᱤᱱᱜᱟᱹᱣ ᱟᱞᱚ ᱪᱷᱤᱱᱜᱟᱹᱜ ᱢᱟ, ᱟᱯᱮ ᱴᱷᱮᱱ ᱠᱷᱚᱱ ᱟᱞᱚᱭ ᱟᱫᱚᱜ ᱢᱟ, ᱱᱚᱣᱟ ᱦᱤᱥᱟᱹᱵ ᱛᱮᱜᱮ ᱢᱤᱫᱴᱟᱝ ᱡᱷᱟᱹᱱᱴᱤ ᱮᱴᱮᱫ ᱦᱩᱭᱩᱜ ᱛᱟᱵᱚᱱᱟ᱾ ᱡᱟᱦᱟᱸ ᱞᱮᱠᱟ ᱛᱮᱦᱮᱧ ᱱᱤᱭᱟᱹ ᱵᱟᱨᱥᱤᱧ ᱫᱚ ᱟᱠᱚᱴ ᱫᱤᱱ ᱠᱟᱱᱟ, ᱚᱲᱟᱜ ᱨᱮ ᱫᱷᱟᱨᱮ ᱫᱷᱟᱨᱮ ᱛᱮ ᱡᱷᱟᱹᱱᱴᱤ ᱵᱚ ᱮᱥᱮᱫ ᱠᱟᱜᱼᱟ, ᱡᱟᱦᱟᱸ ᱫᱚ ᱵᱟᱦᱨᱮ ᱨᱮᱱ ᱟᱞᱚ ᱠᱚ ᱵᱚᱞᱚ ᱫᱟᱲᱮᱭᱟᱜ ᱢᱟ ᱟᱨ ᱵᱷᱤᱛᱤᱨ ᱨᱮᱱ ᱵᱟᱦᱨᱮ ᱥᱮᱫ ᱟᱞᱚ ᱠᱚ ᱚᱰᱚᱠ ᱫᱟᱲᱮᱭᱟᱜ ᱢᱟ᱾ ᱱᱚᱣᱟ ᱦᱤᱥᱟᱹᱵ ᱜᱮᱛᱚ ᱜᱚᱝᱠᱮ ᱰᱟᱸᱰᱚᱢ ᱯᱟᱨᱚᱢ ᱢᱟ ᱢᱮᱱᱟᱜ ᱟᱠᱟᱫ᱾ ᱛᱮᱦᱮᱧ ᱫᱚ ᱚᱠᱟ ᱦᱤᱥᱟᱹᱵ ᱟᱯᱮ ᱯᱮ ᱠᱟᱹᱢᱤ ᱠᱟᱱ ᱛᱟᱵᱚᱱᱟ? ᱰᱟᱸᱰᱚᱢ ᱯᱟᱨᱚᱢ ᱛᱮ, ᱢᱮᱱᱠᱷᱟᱱ ᱱᱚᱣᱟ ᱨᱮ ᱟᱢ ᱧᱮᱞ ᱵᱮᱱ, ᱟᱵᱚ ᱵᱷᱟᱨᱚᱛ ᱫᱤᱥᱚᱢ ᱨᱮ ᱱᱟᱱᱟ ᱡᱟᱹᱛᱤ, ᱱᱟᱱᱟ ᱵᱷᱟᱥᱟ, ᱱᱟᱱᱟ ᱫᱷᱚᱨᱚᱢ ᱨᱮᱱ ᱫᱮᱥ ᱠᱟᱱᱟ᱾ ᱞᱮᱠᱤᱱ ᱮᱴᱟᱜ ᱥᱚᱢᱟᱡᱽ ᱨᱮᱱᱟᱜ ᱢᱟ ᱵᱟᱨᱚᱱ ᱰᱚᱸᱰᱚᱢ ᱵᱟᱹᱱᱩᱜᱼᱟ᱾ ᱟᱫᱚ ᱟᱹᱵᱤᱱ ᱫᱚ ᱟᱹᱵᱤᱱᱟᱜ ᱦᱤᱥᱟᱹᱵ ᱛᱮᱵᱤᱱ ᱛᱟᱦᱮᱱᱟ ᱪᱮ, ᱟᱹᱵᱤᱱ ᱫᱚ ᱟᱹᱵᱤᱱᱟᱜ ᱦᱤᱥᱟᱹᱵ ᱛᱮᱵᱤᱱ ᱛᱟᱦᱮᱱᱟ ᱪᱮ ᱟᱹᱵᱤᱱ ᱫᱚ ᱦᱚᱲᱟᱜ ᱤᱭᱟᱹ ᱠᱟᱛᱷᱟ ᱛᱮᱵᱤᱱ ᱪᱟᱞᱟᱜᱼᱟ? ᱞᱟᱹᱭ ᱵᱤᱱ ᱥᱮ᱾ ᱟᱹᱵᱤᱱ ᱫᱚ ᱟᱹᱵᱤᱱᱟᱜ ᱦᱤᱥᱟᱹᱵ ᱛᱮ ᱛᱟᱦᱮᱱ ᱥᱟᱱᱟᱭᱮᱫ ᱵᱤᱱᱟ ᱥᱮ ᱟᱹᱵᱤᱱ ᱫᱚ ᱚᱠᱚᱭᱟᱜ ᱩᱢᱩᱞ ᱨᱮ ᱛᱟᱦᱮᱸ ᱥᱟᱱᱟᱭᱮᱫ ᱵᱤᱱᱟ? ᱞᱟᱹᱭ ᱵᱤᱱ᱾ ᱟᱹᱞᱤᱧᱟᱜ ᱫᱚ, ᱟᱹᱞᱤᱧᱟᱜ ᱵᱤᱪᱟᱹᱨ ᱛᱟᱞᱟᱛᱮ ᱟᱵᱚᱣᱟᱜ ᱥᱚᱢᱟᱡᱽ ᱨᱮ ᱢᱤᱫ ᱵᱚ ᱛᱟᱦᱮᱱ ᱢᱟ, ᱟᱵᱚᱣᱟᱜ ᱚᱫᱷᱤᱠᱟᱨ ᱵᱚ ᱡᱤᱛᱠᱟᱹᱨ ᱢᱟ᱾ ᱟᱫᱚ ᱢᱤᱫ ᱟᱨ ᱥᱚᱢᱟᱱ ᱟᱵᱮᱱ ᱛᱤᱦᱤᱧ ᱚᱱᱟ ᱵᱮᱱ ᱢᱤᱫ ᱠᱚᱣᱟ, ᱟᱵᱮᱱ ᱞᱟᱹᱭ ᱵᱮᱱ, ᱟᱵᱮᱱ ᱢᱤᱫᱴᱟᱝ ᱟᱹᱛᱩ ᱨᱮ ᱵᱟᱨᱭᱟ ᱠᱤᱱ ᱢᱟᱹᱡᱷᱤ ᱵᱟᱵᱟ ᱠᱟᱱᱟ, ᱢᱤᱫ ᱨᱮᱱᱟᱜ ᱵᱮᱱ ᱠᱩᱨᱩᱢᱩᱴᱩᱭᱮᱫᱟ᱾ ᱟᱥᱞᱤ ᱢᱤᱫ ᱫᱚ ᱚᱱᱟ ᱠᱟᱱᱟ ᱡᱮ ᱥᱚᱥᱟᱥᱚᱱ ᱡᱟᱦᱟᱸ ᱛᱤᱱ ᱵᱷᱳᱨ ᱥᱚᱝᱵᱤᱫᱷᱟᱱ ᱨᱮ ᱟᱵᱚᱣᱟᱜ ᱢᱟᱱᱱᱚᱛᱟᱭ ᱧᱟᱢᱟ, ᱟᱵᱚᱨᱮᱱ ᱥᱚᱥᱟᱥᱚᱱ ᱨᱮᱱ ᱢᱟᱹᱡᱷᱤ ᱯᱟᱨᱜᱟᱱᱟ ᱠᱚ ᱢᱤᱫᱴᱤᱡ ᱠᱷᱚᱱᱟᱜ ᱵᱟᱨᱭᱟ ᱵᱟᱭ ᱵᱮᱱᱟᱣ ᱫᱟᱲᱮᱭᱟᱜᱼᱟ᱾ ᱡᱟᱦᱟᱸ ᱛᱤᱱᱨᱮ ᱩᱱᱠᱩᱣᱟᱜ ᱢᱟᱱᱱᱚᱛᱟ ᱧᱟᱢᱚᱜᱼᱟ ᱟᱨ ᱩᱱᱠᱩᱣᱟᱜ ᱣᱟᱨᱰ ᱢᱮᱢᱵᱟᱨ ᱞᱮᱠᱟ ᱩᱱᱠᱩ ᱢᱤᱫᱴᱮᱡ ᱮᱵᱷᱤᱰᱮᱱᱥ ᱢᱮᱱᱟᱜ ᱛᱟᱠᱚᱣᱟ, ᱦᱳᱭ 1 ᱥᱟᱞ ᱦᱩᱭ ᱫᱟᱲᱮᱭᱟᱜᱼᱟ, 2 ᱥᱟᱞ ᱢᱟ ᱦᱩᱭ ᱫᱟᱲᱮᱭᱟᱜᱼᱟ, ᱚᱱᱟ ᱛᱟᱞᱟᱨᱮ ᱱᱚᱝᱠᱟ ᱡᱩᱫᱤ ᱦᱩᱭᱩᱜ ᱠᱷᱟᱡ ᱟᱵᱚᱨᱮᱱ ᱢᱟᱹᱡᱷᱤ ᱠᱚ ᱵᱟᱨᱭᱟ ᱯᱮᱭᱟ ᱵᱟᱠᱚ ᱦᱩᱭᱩᱜᱼᱟ? ᱟᱫᱚ ᱱᱚᱣᱟ ᱢᱟ ᱟᱵᱚᱣᱟᱜ ᱥᱚᱥᱟᱥᱚᱱ ᱵᱟᱧᱪᱟᱣ ᱢᱟ ᱵᱟᱯᱮ ᱨᱤᱠᱟᱹ ᱟᱠᱟᱫᱟ ᱜᱚᱝᱠᱮ᱾ ᱚᱱᱠᱟᱛᱮ ᱟᱵᱚᱨᱮᱱ ᱢᱟᱹᱡᱷᱤ ᱠᱚ ᱯᱟᱨᱜᱟᱱᱟ ᱠᱚ ᱵᱟᱧᱪᱟᱣ ᱠᱚ ᱦᱩᱭᱩᱜᱼᱟ, ᱟᱵᱚᱣᱟᱜ ᱥᱚᱥᱟᱥᱚᱱ ᱵᱟᱧᱪᱟᱣ ᱦᱩᱭᱩᱜᱼᱟ᱾ ᱟᱨ ᱟᱵᱮᱱ ᱫᱚ ᱱᱚᱣᱟ ᱜᱟᱞᱢᱟᱨᱟᱣ ᱛᱟᱞᱟ ᱨᱮᱵᱚᱱ ᱥᱚᱡᱷᱮ ᱜᱚᱫ ᱠᱟᱹᱠᱤᱱᱟ, ᱵᱟᱨᱭᱟ ᱟᱹᱛᱩ ᱢᱤᱫᱴᱷᱮᱡ, ᱵᱟᱨᱭᱟ ᱢᱟᱹᱡᱷᱤ ᱵᱟᱵᱟ ᱵᱚᱱ ᱢᱤᱫᱴᱷᱮᱡ ᱠᱟᱹᱠᱤᱱᱟ, ᱟᱨᱚ 2 ᱥᱮᱨᱢᱟ ᱛᱟᱭᱚᱢ ᱟᱨᱚ ᱠᱚ ᱵᱷᱤᱱᱟᱹᱭᱮᱱᱟ᱾ ᱱᱚᱝᱠᱟᱱᱟᱜ ᱨᱮᱵᱮᱱ ᱢᱮᱱᱟᱜ ᱵᱮᱱᱟ, ᱠᱟᱨᱚᱱ ᱛᱤᱦᱤᱧ ᱠᱟᱹᱱᱩᱱ ᱟᱫᱷᱟᱨ ᱛᱮᱫᱚ ᱟᱵᱮᱱᱟᱜ ᱠᱟᱹᱢᱤ ᱦᱚᱨᱟ ᱨᱮᱱᱟᱜ ᱤᱪᱪᱷᱟᱹ ᱵᱟᱹᱱᱩᱜ ᱛᱟᱵᱮᱱᱟ᱾ ᱟᱫᱚ ᱠᱟᱹᱱᱩᱱ ᱢᱟ ᱜᱚᱝᱠᱮ ᱟᱹᱵᱤᱱ ᱜᱮᱵᱤᱱ ᱟᱹᱠᱷᱨᱤᱧ ᱟᱠᱟᱫ ᱫᱚ, ᱟᱹᱵᱤᱱᱟᱜ ᱢᱟᱱ ᱥᱚᱢᱢᱟᱱ ᱢᱟᱵᱤᱱ ᱟᱹᱠᱷᱨᱤᱧ ᱟᱠᱟᱫ ᱫᱚ, ᱚᱠᱟ ᱞᱮᱠᱟ ᱨᱮᱵᱤᱱ ᱵᱟᱧᱪᱟᱣᱟ? ᱟᱹᱵᱤᱱᱟᱜ ᱢᱟᱱ ᱥᱚᱢᱢᱟᱱ ᱤᱡᱽᱡᱚᱛ ᱢᱟ ᱡᱚᱛᱚ ᱵᱤᱱ ᱵᱮᱯᱟᱨ ᱪᱟᱵᱟ ᱟᱠᱟᱫ ᱫᱚ, ᱚᱠᱟ ᱞᱮᱠᱟ ᱨᱮᱵᱤᱱ ᱵᱟᱧᱪᱟᱣᱟ? ᱛᱮᱦᱮᱧ ᱟᱵᱚ ᱥᱚᱥᱟᱥᱚᱱ ᱵᱮᱵᱚᱥᱛᱷᱟ ᱡᱟᱦᱟᱸ ᱢᱟᱹᱡᱷᱤ ᱠᱚ ᱡᱩᱫᱤ ᱵᱟᱧᱪᱟᱣ ᱨᱮᱱᱟᱜ ᱢᱮᱱᱟᱜ ᱟᱠᱟᱫ ᱛᱟᱵᱚᱱᱟ, ᱟᱵᱚ ᱴᱷᱮᱱ ᱢᱤᱫᱴᱷᱮᱱ ᱫᱩᱯᱲᱩᱵ ᱢᱤᱫ ᱠᱟᱛᱮ ᱵᱚ ᱜᱟᱞᱢᱟᱨᱟᱣᱟ᱾ ᱛᱮᱦᱮᱧ ᱫᱚ ᱛᱷᱟᱱᱟ ᱯᱩᱞᱤᱥ ᱠᱳᱨᱴ ᱠᱚᱪᱟᱹᱨᱤ ᱨᱮ ᱪᱮᱫ ᱞᱟᱹᱜᱤᱫ ᱦᱩᱭᱩᱜ ᱠᱟᱱ ᱛᱟᱵᱚᱱᱟ? ᱢᱟᱥᱮ ᱞᱟᱹᱭ ᱵᱤᱱ ᱟᱹᱵᱤᱱ᱾ ᱛᱮᱦᱮᱧ ᱟᱵᱚ ᱚᱱᱟ ᱜᱮᱛᱚ ᱠᱟᱹᱱᱩᱱ ᱟᱸᱫᱷᱟᱨ ᱠᱟᱱᱟ ᱜᱚᱝᱠᱮ, ᱚᱱᱟ ᱜᱮᱛᱚ ᱠᱟᱹᱱᱩᱱ ᱟᱸᱫᱷᱟᱨ ᱠᱟᱱᱟ᱾ ᱟᱹᱵᱤᱱ ᱫᱚ ᱚᱠᱟ ᱞᱮᱠᱟᱱ ᱠᱟᱹᱱᱩᱱ ᱟᱸᱫᱷᱟᱨ ᱛᱮᱵᱤᱱ ᱛᱟᱲᱟᱢᱮᱜᱼᱟ? ᱧᱮᱞ ᱵᱤᱱ, ᱠᱟᱹᱱᱩᱱ ᱵᱟᱝ ᱠᱟᱱᱟ᱾ ᱧᱮᱞ ᱵᱤᱱ, ᱟᱹᱵᱤᱱᱟᱜ ᱰᱟᱦᱟᱨ ᱟᱥᱟ ᱰᱟᱦᱟᱨ, ᱟᱹᱞᱤᱧᱟᱜ ᱰᱟᱦᱟᱨ ᱢᱟᱨᱮ ᱰᱟᱦᱟᱨ᱾ ᱢᱟᱨᱮ ᱰᱟᱦᱟᱨ ᱟᱥᱟ ᱰᱟᱦᱟᱨ ᱨᱮ ᱡᱟᱦᱟᱸ ᱯᱚᱴᱟᱣ ᱵᱟᱹᱱᱩᱜ ᱟᱠᱟᱫ, ᱟᱫᱚ ᱚᱠᱟ ᱞᱮᱠᱟ ᱨᱮ ᱯᱚᱴᱟᱣ, ᱱᱚᱣᱟ ᱪᱤᱱᱛᱟᱹ ᱫᱷᱟᱨᱟ ᱵᱟᱹᱱᱩᱜ ᱟᱠᱟᱫ᱾ ᱛᱮᱦᱮᱧ ᱫᱚ ᱟᱹᱵᱤᱱ ᱵᱤᱱ ᱢᱮᱱᱮᱫᱼᱟ ᱵᱮᱠᱛᱤᱜᱚᱛ ᱵᱷᱟᱵᱽ ᱛᱮ ᱡᱟᱦᱟᱸ ᱞᱮᱠᱟ ᱡᱟᱦᱟᱸᱭ ᱩᱭᱦᱟᱹᱨ ᱫᱟᱲᱮᱭᱟᱜᱼᱟ᱾ ᱢᱟᱛᱚ ᱢᱟᱨᱮ ᱰᱟᱦᱟᱨ, ᱟᱵᱮᱱᱟᱜ ᱩᱭᱦᱟᱹᱨ ᱢᱟ ᱢᱟᱨᱮ ᱰᱟᱦᱟᱨ ᱠᱟᱱᱟ ᱥᱮ? ᱨᱩᱢᱩᱜ ᱵᱩᱞᱩᱜ ᱰᱟᱸᱰᱚᱢ ᱵᱟᱨᱚᱱ ᱵᱟᱧᱪᱟᱣ ᱨᱮᱱᱟᱜ ᱰᱟᱦᱟᱨ ᱠᱟᱱ ᱛᱟᱵᱮᱱᱟ᱾ ᱯᱩᱨᱟᱹ 100%᱾ ᱟᱨ ᱱᱟᱣᱟ ᱰᱟᱦᱟᱨ ᱢᱟ ᱢᱚᱛᱞᱚᱵ ᱫᱚ ᱱᱤᱛᱚᱜ ᱡᱟᱦᱟᱸᱭ ᱞᱟᱹᱭᱮᱜᱼᱟ, ᱱᱤᱛ ᱫᱚ ᱦᱟᱥᱟ ᱵᱷᱟᱥᱟ ᱡᱟᱹᱛᱤ ᱫᱷᱚᱨᱚᱢ ᱵᱚ ᱵᱟᱧᱪᱟᱣᱟ᱾ ᱚᱱᱟᱛᱮ ᱟᱵᱮᱱ ᱵᱮᱱ ᱯᱳᱥᱴ ᱞᱮᱫᱟ ᱡᱮ ᱥᱟᱨᱱᱟ ᱫᱷᱚᱨᱚᱢ ᱟᱨ ᱚᱞᱪᱤᱠᱤ ᱨᱟᱡᱽ ᱵᱷᱟᱥᱟ ᱞᱟᱹᱜᱤᱫ ᱥᱟᱞᱠᱷᱟᱱ ᱢᱩᱨᱢᱩ ᱜᱚᱲᱚᱣᱟᱭ ᱢᱟ᱾ ᱪᱮᱫᱟᱜ ᱢᱟᱨᱮ ᱰᱟᱦᱟᱨ ᱨᱮ ᱢᱟᱹᱡᱷᱤ ᱠᱟᱱᱟ ᱵᱟᱵᱮᱱ ᱞᱟᱹᱭ ᱡᱮ ᱜᱚᱲᱚ ᱟᱠᱚᱣᱟ ᱵᱚᱱ? ᱥᱮ ᱪᱮᱫᱟᱜ ᱟᱣᱟᱡᱽ ᱵᱟᱠᱚ ᱨᱟᱠᱟᱵ ᱮᱫᱟ ᱱᱤᱛ ᱦᱟᱹᱵᱤᱡ? ᱟᱫᱚ ᱜᱚᱲᱚ ᱵᱟᱭ ᱜᱚᱲᱚ ᱟᱵᱤᱱᱟ ᱢᱮᱱᱛᱮ ᱦᱚᱴᱚᱜ ᱨᱮᱵᱤᱱ ᱞᱤᱸᱵᱩᱫ ᱮᱭᱟ? ᱟᱨᱮ ᱜᱚᱝᱠᱮ, ᱟᱹᱵᱤᱱ ᱢᱟᱵᱤᱱ ᱞᱟᱹᱭ ᱠᱮᱜᱼᱟ ᱡᱟᱦᱟᱸᱭ ᱜᱮ ᱵᱟᱭ ᱮᱠᱷᱟᱱ ᱫᱟᱞ ᱛᱚᱞ ᱢᱟ ᱵᱟᱢ ᱫᱟᱲᱮᱭᱟᱭᱟ᱾ ᱪᱮᱫᱟᱜ ᱱᱚᱣᱟ ᱠᱟᱛᱷᱟ ᱫᱚᱵᱤᱱ ᱨᱟᱠᱟᱵᱮᱜᱼᱟ? ᱛᱮᱦᱮᱧ ᱢᱟ ᱟᱹᱞᱤᱧ ᱢᱟ ᱯᱩᱨᱟᱹ ᱥᱟᱨᱦᱟᱣ ᱥᱟᱯᱳᱨᱴ ᱨᱮ ᱢᱮᱱᱟᱜ ᱟᱠᱟᱫ ᱞᱤᱧᱟ ᱥᱟᱞᱠᱷᱟᱱ ᱢᱩᱨᱢᱩ᱾ ᱛᱮᱦᱮᱧ ᱵᱟᱹᱲᱤᱡ ᱠᱷᱟᱱ ᱫᱚ ᱟᱹᱞᱤᱧ ᱫᱚᱞᱤᱧ ᱢᱮᱱᱟ, ᱡᱟᱦᱟᱱᱟᱜ ᱵᱟᱹᱲᱤᱡ ᱢᱮᱱᱠᱷᱟᱱ ᱫᱚ ᱵᱟᱹᱲᱤᱡ ᱠᱟᱹᱢᱤ ᱨᱮᱫᱚ ᱟᱹᱞᱤᱧ ᱫᱚ ᱡᱟᱦᱟᱱᱟᱜ ᱠᱟᱹᱴᱩᱵ ᱩᱫᱩᱜ ᱠᱟᱛᱮ ᱦᱚᱸᱞᱤᱧ ᱢᱮᱱ ᱫᱟᱲᱮᱭᱟᱜᱼᱟ᱾ ᱟᱹᱵᱤᱱᱟᱜ ᱩᱱᱟᱹᱜ ᱚᱠᱟᱛ ᱢᱟ ᱵᱟᱹᱱᱩᱜ ᱛᱟᱹᱵᱤᱱᱟ ᱡᱮ ᱡᱟᱦᱟᱸᱭ ᱵᱟᱹᱲᱤᱡᱟ ᱩᱱᱤ ᱫᱚ ᱢᱩᱨᱫᱟᱵᱟᱫ ᱢᱮᱱ ᱠᱟᱛᱮ ᱦᱚᱸ ᱵᱟᱹᱵᱤᱱ ᱛᱟᱦᱮᱸ ᱫᱟᱲᱮᱭᱟᱜᱼᱟ᱾ ᱟᱹᱵᱤᱱ ᱫᱚ ᱥᱟᱞᱠᱷᱟᱱ ᱢᱩᱨᱢᱩ ᱜᱚᱝᱠᱮ ᱡᱩᱫᱤ ᱢᱮᱱᱟᱭ ᱡᱮ ᱡᱟᱦᱟᱱᱟᱜ ᱜᱮ ᱵᱟᱹᱲᱤᱡᱟᱜ ᱦᱚᱸ ᱡᱩᱫᱤ ᱵᱮᱥ ᱜᱮ ᱢᱮᱱᱟᱭ, ᱮᱱᱠᱷᱟᱱ ᱟᱹᱵᱤᱱ ᱚᱱᱟ ᱨᱮᱵᱤᱱ ᱠᱩᱥᱤᱜ ᱠᱟᱱᱟ᱾ ᱛᱮᱦᱮᱧ ᱟᱹᱞᱤᱧ ᱫᱚ ᱢᱟᱹᱡᱷᱤ ᱯᱟᱨᱜᱟᱱᱟ ᱠᱚ ᱡᱩᱫᱤ ᱵᱟᱹᱲᱤᱡ ᱠᱚ ᱢᱮᱱᱟ, ᱮᱱᱠᱷᱟᱱ ᱢᱟᱹᱡᱷᱤ ᱯᱟᱨᱜᱟᱱᱟ ᱢᱩᱨᱫᱟᱵᱟᱫ ᱢᱮᱱ ᱠᱟᱛᱮ ᱦᱚᱸᱞᱤᱧ ᱫᱮᱠᱷᱟᱣ ᱫᱟᱲᱮᱭᱟᱵᱤᱱᱟ᱾ ᱛᱮᱦᱮᱧ ᱢᱟᱹᱡᱷᱤ ᱥᱟᱢᱟᱝ ᱨᱮ ᱦᱩᱭᱩᱜ, ᱯᱟᱨᱜᱟᱱᱟ ᱥᱟᱢᱟᱝ ᱨᱮ ᱦᱩᱭᱩᱜ, ᱮᱠ ᱛᱚ ᱡᱚᱛᱟ ᱦᱟᱨᱢᱟᱞᱟ ᱠᱚ ᱟᱨᱟᱣ ᱟᱹᱞᱤᱧ, ᱮᱱᱛᱮ ᱨᱮᱦᱚᱸ ᱟᱹᱞᱤᱧ ᱫᱚ ᱱᱚᱣᱟ ᱞᱤᱧ ᱢᱮᱱᱟ, ᱢᱟᱹᱡᱷᱤ ᱯᱟᱨᱜᱟᱱᱟ ᱢᱩᱨᱫᱟᱵᱟᱫ, ᱡᱟᱦᱟᱸᱭ ᱵᱷᱩᱞ ᱠᱟᱜᱼᱟᱭ, ᱡᱟᱦᱟᱸᱭ ᱵᱟᱹᱲᱤᱡ ᱠᱟᱜᱼᱟᱭ᱾ ᱢᱮᱱᱠᱷᱟᱱ ᱟᱹᱵᱤᱱᱟᱜ ᱱᱚᱣᱟ ᱩᱭᱦᱟᱹᱨ ᱵᱟᱹᱱᱩᱜᱼᱟ, ᱥᱟᱞᱠᱷᱟᱱ ᱢᱩᱨᱢᱩ ᱡᱩᱫᱤ ᱵᱟᱹᱲᱤᱡ ᱮ ᱠᱟᱹᱢᱤᱭᱟ, ᱥᱟᱞᱠᱷᱟᱱ ᱢᱩᱨᱢᱩ ᱢᱩᱨᱫᱟᱵᱟᱫ ᱢᱮᱱ ᱠᱟᱛᱮ ᱫᱚ ᱵᱟᱹᱵᱤᱱ ᱫᱮᱠᱷᱟᱣ ᱫᱟᱲᱮᱭᱟᱜᱼᱟ᱾ ᱢᱟ ᱵᱟᱠᱷᱟᱱ ᱵᱤᱰᱟᱹᱣ ᱵᱤᱱ᱾ ᱦᱮᱸ, ᱟᱫᱚ ᱵᱟᱹᱲᱤᱡ ᱜᱮᱛᱚ ᱵᱟᱭ ᱠᱟᱹᱢᱤᱭᱮᱜᱼᱟ, ᱵᱟᱹᱲᱤᱡ ᱚᱠᱟᱨᱮ ᱠᱟᱹᱢᱤᱭᱮᱜᱼᱟ? ᱚᱱᱮ ᱜᱮᱛᱚ ᱜᱚᱝᱠᱮ, ᱟᱹᱵᱤᱱᱟᱜ ᱢᱮᱫ ᱤᱛᱠᱤᱨ ᱨᱮᱱᱟᱜ ᱚᱠᱛᱚ ᱵᱟᱹᱱᱩᱜ ᱟᱠᱟᱫ ᱛᱟᱵᱤᱱᱟ, ᱡᱟᱦᱟᱸ ᱫᱚ ᱥᱮᱸᱜᱮᱞ ᱨᱮᱱᱟᱜ ᱚᱨᱥᱚᱝ ᱜᱮ ᱟᱹᱵᱤᱱ ᱫᱚ ᱵᱮᱸᱜᱮᱫ ᱯᱷᱩᱨᱪᱟᱹ ᱦᱚᱪᱚ ᱟᱠᱟᱫ ᱵᱤᱱᱟᱭ, ᱡᱟᱦᱟᱸᱛᱮ ᱵᱷᱩᱞ ᱵᱟᱹᱲᱤᱡ ᱵᱟᱵᱤᱱ ᱪᱤᱱᱦᱟᱹᱣᱮᱫᱼᱟ᱾ ᱡᱟᱦᱟᱸ ᱫᱚᱵᱤᱱ ᱢᱮᱱᱮᱫᱼᱟ ᱵᱮᱠᱛᱤᱜᱚᱛ ᱵᱷᱟᱵᱽ, ᱵᱮᱠᱛᱤᱜᱚᱛ ᱵᱷᱟᱵᱽ ᱫᱚ ᱚᱠᱟ ᱞᱮᱠᱟ? ᱛᱮᱦᱮᱧ ᱡᱩᱫᱤ ᱵᱮᱠᱛᱤ ᱵᱷᱟᱵᱽ ᱛᱮ ᱟᱹᱵᱤᱱ ᱴᱷᱮᱱ ᱠᱷᱚᱱ ᱮᱴᱟᱜ ᱦᱚᱲᱮ ᱥᱟᱦᱟᱭᱮᱱᱟ, ᱮᱴᱟᱜ ᱦᱚᱲ ᱥᱟᱦᱟ ᱠᱟᱛᱮ ᱟᱨᱦᱚᱸ ᱚᱠᱟ ᱥᱮᱫ ᱮ ᱩᱪᱟᱹᱲᱚᱜᱼᱟ, ᱱᱚᱣᱟ ᱢᱟ ᱵᱟᱝ ᱦᱩᱭᱩᱜ ᱠᱟᱱᱟ ᱥᱮ ᱵᱮᱠᱛᱤᱜᱚᱛ ᱵᱷᱟᱵᱽ ᱛᱮᱢᱟ᱾ ᱵᱮᱠᱛᱤᱜᱚᱛ ᱵᱷᱟᱵᱽ ᱛᱮ ᱡᱩᱫᱤ ᱵᱚ ᱪᱟᱞᱟᱣᱮᱱᱟ ᱥᱮ, ᱟᱵᱚ ᱪᱮᱛᱟᱱ ᱨᱮ ᱯᱚᱴᱟ, ᱟᱵᱚ ᱛᱟᱞᱟᱨᱮ ᱯᱚᱴᱟ ᱫᱚ ᱵᱟᱝ ᱛᱟᱦᱮᱱᱟ᱾ ᱡᱟᱦᱟᱸ ᱛᱤᱨᱮ ᱡᱟᱦᱟᱸᱭ ᱩᱭᱦᱟᱹᱨ ᱠᱮᱭᱟ, ᱩᱱᱤ ᱚᱠᱟ ᱥᱮᱫ ᱮ ᱪᱟᱞᱟᱣᱮᱱᱟ, ᱡᱟᱦᱟᱸ ᱛᱤᱨᱮ ᱡᱟᱦᱟᱸ ᱥᱮᱫ ᱮ ᱢᱚᱱᱮ ᱠᱮᱭᱟ, ᱚᱠᱟ ᱥᱮᱫ ᱮ ᱧᱤᱨ ᱮᱱᱟ᱾ ᱱᱚᱜᱼᱚ ᱱᱚᱝᱠᱟ ᱠᱷᱟᱱ ᱵᱮᱠᱛᱤᱜᱚᱛ ᱵᱷᱟᱵᱽ ᱛᱮ ᱡᱩᱫᱤ ᱵᱚ ᱛᱟᱦᱮᱱᱟ, ᱮᱱᱠᱷᱟᱱ ᱵᱟᱝ ᱜᱟᱱᱚᱜᱼᱟ᱾ ᱚᱱᱟᱛᱤᱧ ᱢᱮᱱᱮᱫᱼᱟ, ᱡᱟᱦᱟᱱᱟᱜ ᱟᱞᱚᱭ ᱡᱟᱦᱟᱸᱭ ᱡᱟᱦᱟᱸ ᱥᱮᱫ ᱪᱟᱞᱟᱜᱼᱟ, ᱚᱱᱟ ᱫᱚ ᱫᱩᱞᱟᱹᱲ ᱞᱟᱹᱠᱛᱤᱭᱟ, ᱫᱩᱞᱟᱹᱲ ᱥᱚᱢᱟᱡᱽ ᱞᱟᱹᱜᱤᱫ ᱩᱭᱦᱟᱹᱨ ᱞᱟᱹᱠᱛᱤᱭᱟ᱾ ᱚᱱᱟ ᱟᱫᱚ ᱫᱩᱞᱟᱹᱲ ᱟᱨ ᱩᱭᱦᱟᱹᱨ ᱢᱟ ᱜᱚᱢᱠᱮ ᱟᱯᱮ ᱢᱟ ᱵᱟᱹᱱᱩᱜ ᱟᱠᱟᱫ ᱛᱟᱵᱚᱱᱟ᱾ ᱫᱩᱞᱟᱹᱲ ᱟᱨ ᱩᱭᱦᱟᱹᱨ ᱢᱟ ᱵᱟᱹᱱᱩᱜᱼᱟ᱾ ᱨᱟᱯᱟᱜ ᱮᱭᱟ ᱵᱚ, ᱞᱤᱸᱵᱩᱫ ᱮᱭᱟ ᱵᱚ, ᱱᱚᱜᱼᱚ ᱱᱚᱝᱠᱟᱱ ᱩᱭᱦᱟᱹᱨ ᱛᱟᱯᱮ ᱢᱮᱱᱟᱜᱼᱟ᱾ ᱮᱱᱠᱷᱟᱱ ᱫᱩᱞᱟᱹᱲ ᱟᱯᱮᱭᱟᱜ ᱩᱠᱩᱨᱤᱡ ᱛᱟᱯᱮ? ᱨᱟᱯᱟᱜ ᱨᱮᱱᱟᱜ ᱩᱫᱽᱫᱮᱥᱥᱚ ᱛᱟᱦᱮᱸ ᱠᱟᱱᱟ ᱛᱚ ᱜᱚᱢᱠᱮ, ᱨᱟᱯᱟᱜ ᱨᱮᱱᱟᱜ ᱩᱫᱽᱫᱮᱥᱥᱚ ᱛᱟᱦᱮᱸ ᱠᱟᱱᱟ ᱥᱮ ᱵᱟᱝ? ᱵᱟᱝᱟ, ᱵᱟᱝᱟ, ᱱᱚᱣᱟ ᱫᱩᱞᱟᱹᱲ ᱛᱟᱯᱮ ᱫᱚ ᱵᱟᱹᱱᱩᱜᱼᱟ᱾ ᱫᱩᱞᱟᱹᱲ ᱱᱟᱨᱟ ᱛᱟᱦᱮᱸ ᱠᱟᱱᱟ ᱥᱮ ᱵᱟᱝ? ᱫᱩᱞᱟᱹᱲ ᱛᱟᱯᱮ ᱫᱚ ᱵᱟᱹᱱᱩᱜᱼᱟ᱾ ᱵᱮᱨᱮᱫ ᱨᱮᱱᱟᱜ ᱱᱟᱨᱟ ᱛᱟᱦᱮᱸ ᱠᱟᱱᱟ ᱥᱮ ᱵᱟᱝ? ᱫᱩᱞᱟᱹᱲ ᱛᱟᱯᱮ ᱢᱟ ᱵᱟᱹᱱᱩᱜ ᱫᱚ ᱜᱚᱢᱠᱮ, ᱮᱱᱠᱷᱟᱱ ᱚᱠᱟ ᱞᱮᱠᱟ? ᱛᱮᱦᱮᱧ ᱫᱚ ᱵᱤᱱ ᱢᱤᱫ ᱦᱚᱲ ᱵᱤᱱ ᱟᱛᱟᱨ ᱛᱚᱨᱚᱡ ᱮᱭᱟ, ᱩᱱᱤ ᱫᱚ ᱚᱠᱟ ᱞᱮᱠᱟ ᱨᱮᱵᱤᱱ ᱵᱟᱧᱪᱟᱣᱮᱭᱟ? ᱛᱮᱦᱮᱧ ᱫᱚ ᱩᱱᱤ ᱫᱩᱞᱟᱹᱲ ᱚᱠᱟ ᱞᱮᱠᱟ ᱵᱮᱵᱷᱟᱨ ᱫᱚ ᱵᱟᱹᱱᱩᱜ ᱟᱠᱟᱫ ᱛᱟᱵᱚᱱᱟ᱾ ᱱᱚᱜᱼᱚ ᱱᱟ ᱠᱟᱛᱷᱟ ᱜᱮᱛᱚ ᱟᱵᱮᱱᱟᱜ ᱦᱩᱰᱤᱧ ᱪᱤᱱᱛᱟᱹ ᱫᱷᱟᱨᱟ ᱠᱟᱱ ᱛᱟᱵᱮᱱᱟ᱾ ᱟᱵᱮᱱᱟᱜ ᱨᱩᱢᱩᱜ ᱵᱩᱞᱩᱜ ᱵᱟᱲ ᱰᱟᱸᱰᱚᱢ ᱦᱟᱺᱰᱤ ᱪᱚᱰᱚᱨ ᱱᱚᱜᱼᱚ ᱱᱟ ᱠᱚ ᱵᱟᱧᱪᱟᱣ ᱨᱮ ᱢᱮᱱᱟᱜ ᱵᱮᱱᱟ᱾ ᱛᱮᱦᱮᱧ ᱥᱟᱨᱱᱟ ᱫᱷᱚᱨᱚᱢ ᱨᱮᱭᱟᱜ ᱵᱟᱧᱪᱟᱣ ᱨᱮ ᱵᱟᱹᱱᱩᱜ ᱵᱚᱱᱟ᱾ ᱡᱷᱟᱲᱠᱷᱚᱸᱰ ᱨᱮ ᱥᱟᱱᱛᱟᱞᱤ ᱨᱟᱡᱽ ᱵᱷᱟᱥᱟ ᱦᱩᱭᱩᱜ ᱢᱟ, ᱱᱚᱣᱟ ᱵᱟᱧᱪᱟᱣ ᱨᱮ ᱵᱟᱹᱱᱩᱜ ᱵᱚᱱᱟ᱾ ᱟᱵᱚᱱᱟᱜ ᱥᱚᱥᱟᱥᱚᱱ, ᱡᱟᱦᱟᱸ ᱯᱷᱤᱯᱛᱷ ᱥᱤᱰᱩᱞ ᱨᱮᱱᱟᱜ ᱠᱟᱛᱷᱟ ᱵᱟᱨ ᱵᱟᱨ ᱯᱮ ᱨᱚᱲᱮᱫᱼᱟ, ᱞᱮᱠᱤᱱ ᱱᱚᱣᱟ ᱯᱷᱤᱯᱛᱷ ᱥᱤᱰᱩᱞ ᱱᱤᱛ ᱦᱚᱸ ᱟᱵᱚᱣᱟᱜ ᱥᱚᱥᱟᱥᱚᱱ ᱨᱮᱱᱟᱜ ᱢᱟᱱᱱᱚᱛᱟ ᱵᱟᱹᱱᱩᱜᱼᱟ᱾ ᱟᱫᱚ ᱜᱚᱢᱠᱮ, ᱟᱯᱮ ᱢᱟ ᱟᱸᱡᱚᱢ ᱵᱤᱱ᱾ ᱚᱱᱟ ᱥᱤᱥᱴᱮᱢ ᱨᱮᱜᱮ ᱱᱤᱛ ᱵᱟᱹᱱᱩᱜ ᱠᱚᱣᱟ, ᱡᱟᱦᱟᱸ ᱢᱟᱱᱱᱚᱛᱟ ᱟᱸᱡᱚᱢ ᱵᱤᱱ, ᱟᱹᱵᱤᱱᱟᱜ ᱢᱤᱫᱴᱟᱝ ᱵᱩᱜᱤ ᱨᱮ 1000 ᱜᱚᱴᱟ ᱵᱟᱹᱲᱤᱡ ᱛᱩᱞᱟᱹᱭ ᱵᱤᱱ, ᱚᱠᱟ ᱰᱷᱮᱨᱚᱜ ᱠᱟᱱᱟ ᱞᱟᱹᱭ ᱵᱤᱱ? ᱢᱤᱫᱴᱟᱝ ᱵᱩᱜᱤ ᱨᱮ 1000 ᱜᱚᱴᱟ ᱛᱩᱞᱟᱹᱭ ᱵᱤᱱ, ᱚᱠᱟ ᱰᱷᱮᱨᱚᱜ ᱠᱟᱱᱟ? ᱟᱨ ᱟᱹᱵᱤᱱᱟᱜ ᱡᱮᱢᱚᱱ ᱥᱟᱶᱛᱟ ᱥᱚᱢᱟᱡᱽ ᱵᱟᱧᱪᱟᱣ ᱨᱮᱱᱟᱜ ᱠᱟᱛᱷᱟ ᱵᱤᱱ ᱞᱟᱹᱭᱮᱫᱼᱟ ᱥᱮ ᱮᱴᱟᱜ ᱦᱚᱨ ᱰᱟᱦᱟᱨ ᱛᱮᱵᱤᱱ ᱤᱫᱤᱭᱮᱫ ᱛᱟᱵᱚᱱᱟ? ᱛᱮᱦᱮᱧ ᱟᱹᱵᱤᱱ ᱢᱮᱱ ᱵᱤᱱ ᱥᱮ ᱥᱟᱞᱠᱷᱟᱱ ᱢᱩᱨᱢᱩ ᱢᱩᱨᱫᱟᱵᱟᱫ ᱢᱮᱱ ᱠᱟᱛᱮ ᱫᱮᱠᱷᱟᱣ ᱵᱤᱱ, ᱟᱹᱞᱤᱧ ᱞᱤᱧ ᱢᱮᱱᱮᱫᱼᱟ ᱢᱟᱹᱡᱷᱤ ᱯᱟᱨᱜᱟᱱᱟ ᱢᱩᱨᱫᱟᱵᱟᱫ, ᱥᱟᱞᱠᱷᱟᱱ ᱢᱩᱨᱢᱩ ᱡᱤᱱᱫᱟᱵᱟᱫ, ᱥᱟᱨᱱᱟ ᱫᱷᱚᱨᱚᱢ ᱡᱤᱛᱠᱟᱹᱨ, ᱱᱚᱣᱟ ᱞᱤᱧ ᱢᱮᱱᱮᱫᱼᱟ᱾ ᱢᱟ ᱟᱹᱵᱤᱱ ᱢᱮᱱ ᱵᱤᱱ, ᱥᱟᱞᱠᱷᱟᱱ ᱢᱩᱨᱢᱩ ᱢᱩᱨᱫᱟᱵᱟᱫ ᱢᱤᱫ ᱫᱷᱟᱣ ᱢᱮᱱ ᱠᱟᱛᱮ ᱫᱮᱠᱷᱟᱣ ᱵᱤᱱ ᱢᱟ᱾ ᱟᱨᱮ ᱵᱷᱟᱹᱭ, ᱟᱹᱞᱤᱧ ᱫᱚ ᱪᱟᱜ ᱞᱤᱧ ᱢᱮᱱᱟ, ᱵᱟᱹᱲᱤᱡ ᱛᱚ ᱟᱨ ᱵᱟᱭ ᱠᱟᱹᱢᱤᱭᱮᱫᱼᱟ ᱥᱮ᱾ ᱟᱫᱚ ᱤᱧ ᱢᱟᱧ ᱢᱮᱱᱮᱫᱼᱟ, ᱟᱞᱮ ᱢᱟᱹᱡᱷᱤ ᱯᱟᱨᱜᱟᱱᱟ, ᱟᱹᱞᱤᱧ ᱢᱟᱞᱤᱧ ᱢᱮᱱᱮᱫᱼᱟ, ᱢᱟᱹᱡᱷᱤ ᱯᱟᱨᱜᱟᱱᱟ ᱵᱟᱹᱲᱤᱡ ᱵᱟᱠᱚ ᱠᱟᱹᱢᱤᱭᱮᱫᱼᱟ, ᱮᱱᱛᱮ ᱨᱮᱦᱚᱸ ᱞᱤᱧ ᱢᱮᱱᱮᱫᱼᱟ ᱢᱩᱨᱫᱟᱵᱟᱫ᱾ ᱢᱩᱨᱫᱟᱵᱟᱫ ᱢᱮᱱ ᱨᱮ ᱢᱤᱫᱴᱟᱝ ᱩᱫᱽᱫᱮᱥᱥᱚ, ᱢᱤᱫᱴᱟᱝ ᱠᱟᱨᱚᱱ ᱢᱮᱱᱟᱜᱼᱟ᱾ ᱮᱱᱠᱷᱟᱱ ᱟᱹᱵᱤᱱ ᱢᱮᱱ ᱵᱤᱱ, ᱡᱟᱦᱟᱱᱟᱜ ᱠᱟᱨᱚᱱ ᱧᱮᱞ ᱠᱟᱛᱮ ᱜᱮ ᱥᱟᱞᱠᱷᱟᱱ ᱢᱩᱨᱢᱩ ᱢᱩᱨᱫᱟᱵᱟᱫ ᱢᱮᱱ ᱠᱟᱛᱮ ᱫᱮᱠᱷᱟᱣ ᱟᱹᱞᱤᱧ ᱵᱤᱱ᱾ ᱪᱮᱫ ᱦᱚᱸ ᱚᱱᱠᱟᱱᱟᱜ ᱠᱟᱨᱚᱱ ᱵᱟᱹᱱᱩᱜᱼᱟ, ᱡᱟᱦᱟᱸ ᱫᱚ ᱥᱟᱞᱠᱷᱟᱱ ᱢᱩᱨᱢᱩ ᱥᱚᱢᱟᱡᱽ ᱞᱟᱹᱜᱤᱫ ᱵᱟᱹᱲᱤᱡ ᱮ ᱠᱟᱹᱢᱤ ᱠᱟᱱᱟ᱾ ᱱᱚᱜᱼᱚ ᱱᱚᱣᱟ ᱜᱮᱛᱚ᱾ ᱪᱮᱫᱟᱜ ᱞᱤᱧ ᱢᱩᱨᱫᱟᱵᱟᱫᱟ? ᱪᱮᱫᱟᱜ ᱞᱤᱧ ᱢᱩᱨᱫᱟᱵᱟᱫᱟ? ᱧᱮᱞ ᱵᱤᱱ, ᱟᱹᱞᱤᱧ ᱱᱤᱛᱚᱜ ᱫᱷᱟᱹᱨᱤᱡ ᱛᱮ ᱡᱟᱦᱟᱸ ᱛᱤᱱᱟᱹᱜ ᱜᱮ ᱵᱷᱤᱰᱤᱭᱳ ᱵᱤᱱ ᱧᱮᱞ ᱟᱠᱟᱫ, ᱢᱟᱹᱡᱷᱤ ᱯᱟᱨᱜᱟᱱᱟ ᱵᱟᱧᱪᱟᱣ ᱨᱮᱱᱟᱜ, ᱢᱟᱨᱮ ᱟᱹᱨᱤᱪᱟᱹᱞᱤ ᱵᱟᱧᱪᱟᱣ ᱨᱮᱱᱟᱜ ᱠᱟᱛᱷᱟ ᱞᱤᱧ ᱨᱚᱲ ᱟᱠᱟᱫᱼᱟ, ᱦᱟᱺᱰᱤ ᱪᱚᱰᱚᱨ ᱨᱩᱢᱩᱜ ᱵᱩᱞᱩᱜ ᱵᱟᱧᱪᱟᱣ ᱨᱮᱱᱟᱜ ᱠᱟᱛᱷᱟ ᱞᱤᱧ ᱨᱚᱲ ᱟᱠᱟᱫᱼᱟ, ᱮᱱᱛᱮ ᱨᱮᱦᱚᱸ ᱢᱟᱹᱡᱷᱤ ᱯᱟᱨᱜᱟᱱᱟ ᱢᱩᱨᱫᱟᱵᱟᱫ ᱞᱤᱧ ᱢᱮᱱ ᱫᱟᱲᱮᱭᱟᱜᱼᱟ᱾ ᱟᱹᱞᱤᱧ ᱞᱤᱧ ᱧᱮᱧᱟᱢᱮᱜᱼᱟ, ᱢᱟᱹᱡᱷᱤ ᱯᱟᱨᱜᱟᱱᱟ ᱵᱟᱠᱚ ᱵᱟᱹᱲᱤᱡᱮᱜᱼᱟ, ᱮᱱᱛᱮ ᱨᱮᱦᱚᱸ ᱞᱤᱧ ᱢᱮᱱ ᱫᱟᱲᱮᱭᱟᱜ ᱠᱟᱱᱟ, ᱢᱤᱫᱴᱟᱝ ᱱᱚᱣᱟ ᱨᱮᱱᱟᱜ ᱠᱟᱨᱚᱱ ᱢᱮᱱᱟᱜᱼᱟ᱾ ᱢᱮᱱᱠᱷᱟᱱ ᱟᱹᱵᱤᱱ ᱢᱤᱫᱴᱟᱝ ᱠᱟᱨᱚᱱ ᱡᱟᱦᱟᱱᱟᱜ ᱯᱩᱥᱨᱤ ᱞᱮᱠᱟ ᱚᱰᱚᱠ ᱠᱟᱛᱮ ᱨᱮᱦᱚᱸ ᱢᱮᱱ ᱵᱤᱰᱟᱹᱣ ᱵᱤᱱ ᱢᱤᱫ ᱫᱷᱟᱣ, ᱥᱟᱞᱠᱷᱟᱱ ᱢᱩᱨᱢᱩ ᱢᱩᱨᱫᱟᱵᱟᱫᱽ ᱢᱮᱱ ᱠᱟᱛᱮ ᱫᱮᱠᱷᱟᱣ ᱟᱹᱞᱤᱧ ᱵᱤᱱ ᱢᱟ᱾ ᱟᱫᱚ ᱪᱮᱫ ᱞᱟᱹᱜᱤᱫ ᱪᱮᱫ ᱮ ᱵᱟᱹᱲᱤᱡ ᱫᱟᱭ? ᱵᱟᱹᱲᱤᱡ ᱵᱮᱜᱚᱨ ᱫᱚ ᱟᱹᱞᱤᱧ ᱫᱚ ᱵᱟᱹᱞᱤᱧ ᱢᱮᱱ ᱫᱟᱲᱮᱭᱟᱜᱼᱟ, ᱠᱟᱨᱚᱱ ᱢᱟᱹᱡᱷᱤ ᱯᱟᱨᱜᱟᱱᱟ ᱛᱚ ᱱᱤᱛᱚᱜ ᱠᱚ ᱵᱟᱹᱲᱤᱡ ᱫᱟ ᱥᱮ, ᱥᱚᱢᱟᱡᱽ ᱨᱮ ᱢᱟᱨᱮᱱᱟᱜ ᱡᱤᱱᱤᱥ ᱦᱚᱲ ᱪᱮᱛᱟᱱ ᱨᱮᱠᱚ ᱞᱟᱜᱟᱣ ᱫᱟ ᱯᱚᱨᱚᱢᱯᱚᱨᱟ ᱧᱩᱛᱩᱢ ᱛᱮ, ᱥᱚᱢᱟᱡᱽ ᱠᱷᱚᱛᱤᱜ ᱠᱟᱱᱟ᱾ ᱴᱷᱤᱠ ᱜᱮᱭᱟ? ᱱᱚᱣᱟ ᱜᱮᱨᱮᱱᱴᱤ 100% ᱞᱤᱧ ᱢᱮᱱᱮᱜᱼᱟ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱱᱟᱜ ᱰᱟᱦᱟᱨ ᱛᱮ ᱡᱟᱦᱟᱸ ᱛᱤᱱᱟᱹᱜ ᱯᱮ ᱢᱮᱱᱮᱜᱼᱟ, ᱥᱟᱞᱠᱷᱟᱱ ᱢᱩᱨᱢᱩᱣᱟᱜ ᱟᱹᱭᱩᱨ ᱛᱮ ᱡᱟᱦᱟᱸ ᱛᱤᱱᱟᱹᱜ ᱡᱩᱢᱤᱫᱚᱜ ᱨᱮᱱᱟᱜ, ᱡᱤᱛᱠᱟᱹᱨᱚᱜ ᱨᱮᱱᱟᱜ, ᱱᱚᱣᱟ ᱫᱚ ᱥᱚᱢᱵᱷᱚᱵ ᱫᱚ ᱵᱟᱹᱱᱩᱜ ᱟᱠᱟᱫ, ᱚᱥᱚᱢᱵᱷᱚᱵ ᱜᱮᱭᱟ᱾ ᱛᱮᱦᱮᱧ ᱡᱩᱫᱤ ᱵᱮᱠᱛᱤᱜᱚᱛ ᱵᱷᱟᱵᱽ ᱛᱮ ᱡᱩᱫᱤ ᱠᱟᱛᱷᱟ ᱯᱮ ᱨᱚᱲᱟ, ᱮᱱᱠᱷᱟᱱ ᱵᱮᱠᱛᱤᱜᱚᱛ ᱵᱷᱟᱵᱽ ᱛᱮᱢᱟ ᱟᱵᱚ ᱢᱟ ᱦᱚᱲ ᱵᱚ ᱟᱫ ᱪᱟᱵᱟ ᱠᱚᱣᱟ᱾ ᱡᱟᱦᱟᱸ ᱛᱤᱨᱮ ᱡᱟᱦᱟᱸ ᱨᱮ ᱢᱚᱱᱮᱭᱟ ᱚᱸᱰᱮ ᱜᱮ ᱪᱟᱞᱟᱜᱼᱟᱭ᱾ ᱛᱮᱦᱮᱧ ᱟᱵᱚ ᱥᱚᱢᱟᱡᱽ ᱠᱷᱚᱱ ᱮᱴᱟᱜ ᱡᱟᱹᱛ ᱨᱮᱦᱚᱸ ᱡᱟᱶᱟᱭ ᱫᱟᱲᱮᱭᱟᱜᱼᱟ, ᱮᱴᱟᱜ ᱡᱟᱹᱛ ᱨᱮ ᱱᱚᱣᱟ ᱟᱹᱜᱩ ᱫᱟᱲᱮᱭᱟᱜᱼᱟ᱾ ᱢᱮᱱᱠᱷᱟᱱ ᱟᱵᱚ ᱛᱟᱞᱟᱨᱮ ᱱᱚᱣᱟ ᱦᱩᱭ ᱟᱠᱟᱱ ᱜᱮᱭᱟ ᱡᱮ ᱟᱵᱚ ᱥᱚᱢᱟᱡᱽ ᱠᱷᱚᱱ ᱮᱴᱟᱜ ᱥᱮᱫ ᱦᱚᱸᱠᱚ ᱪᱟᱞᱟᱣ ᱟᱠᱟᱱ ᱜᱮᱭᱟ, ᱡᱟᱶᱟᱭ ᱟᱠᱟᱱ ᱜᱮᱭᱟ ᱠᱚ᱾ ᱢᱮᱱᱠᱷᱟᱱ ᱩᱱᱠᱩ ᱞᱩᱛᱩᱨ ᱯᱮᱴᱮᱨ ᱢᱤᱫᱴᱟᱝ ᱥᱚᱢᱟᱡᱽ ᱦᱤᱥᱟᱹᱵ ᱛᱮ ᱢᱤᱫᱴᱟᱝ ᱵᱚᱦᱤᱥᱠᱟᱨ ᱦᱩᱭ ᱟᱠᱟᱱ ᱜᱮᱭᱟ᱾ ᱟᱫᱚ ᱟᱹᱵᱤᱱ ᱵᱮᱠᱛᱤᱜᱚᱛ ᱵᱷᱟᱵᱽ ᱛᱮ ᱡᱩᱫᱤ ᱵᱤᱱ ᱛᱟᱦᱮᱸᱭᱮᱱᱟ, ᱮᱱᱠᱷᱟᱱ ᱫᱚ ᱟᱹᱵᱤᱱᱤᱡ ᱦᱚᱲ ᱦᱚᱸ ᱵᱟᱹᱜᱤᱭᱟᱵᱤᱱ ᱜᱮᱭᱟ, ᱟᱨᱦᱚᱸ ᱮᱴᱟᱜ ᱦᱚᱲ ᱚᱲᱟᱜ ᱨᱤᱱᱤᱡ ᱦᱚᱸ ᱩᱴᱷᱟᱹᱣ ᱫᱟᱲᱮᱭᱟᱜ ᱜᱮᱭᱟ᱾ ᱢᱮᱱᱠᱷᱟᱱ ᱱᱚᱣᱟ ᱨᱮ ᱢᱤᱫᱴᱟᱝ ᱥᱚᱢᱟᱫᱷᱟᱱ ᱵᱟᱝ ᱦᱩᱭᱩᱜᱼᱟ, ᱥᱟᱢᱴᱟᱣ ᱦᱩᱭᱩᱜᱼᱟ, ᱵᱟᱝ ᱦᱩᱭᱩᱜᱼᱟ, ᱟᱠᱚᱴ ᱢᱤᱫ ᱦᱚᱲ ᱵᱟᱢ ᱫᱟᱲᱮᱭᱟᱭᱟ᱾ ᱪᱮᱫᱟᱜ ᱥᱮ ᱡᱟᱦᱟᱸ ᱛᱤᱨᱮ ᱡᱟᱦᱟᱱᱟᱜ ᱮ ᱢᱚᱱᱮᱭᱟ ᱩᱱᱨᱮ ᱪᱟᱞᱟᱣ ᱫᱟᱲᱮᱭᱟᱜᱼᱟ᱾ ᱢᱮᱱᱠᱷᱟᱱ ᱱᱚᱜᱼᱚᱭ ᱡᱮ ᱟᱵᱚ ᱢᱤᱫᱴᱟᱝ ᱞᱩᱛᱩᱨ ᱯᱮᱴᱮᱨ ᱢᱮᱱᱟᱜᱼᱟ, ᱢᱤᱫᱴᱟᱝ ᱡᱟᱹᱱᱩᱢ ᱡᱷᱟᱹᱱᱴᱤ ᱢᱮᱱᱟᱜᱼᱟ, ᱟᱵᱚᱣᱟᱜ ᱢᱤᱫᱴᱟᱝ ᱥᱤᱢᱟᱹ ᱢᱮᱱᱟᱜᱼᱟ, ᱱᱚᱣᱟ ᱠᱚ ᱛᱟᱲᱟᱢ ᱯᱟᱨᱚᱢ ᱠᱟᱛᱮ ᱟᱞᱚᱭ ᱥᱮᱱ ᱫᱟᱲᱮᱭᱟᱜ ᱢᱟ᱾ ᱡᱟᱦᱟᱸ ᱛᱮ ᱵᱮᱠᱛᱤᱜᱚᱛ ᱵᱷᱟᱵᱽ ᱛᱮᱫᱚ ᱩᱭᱦᱟᱹᱨ ᱵᱤᱪᱟᱹᱨ ᱵᱟᱝ ᱫᱚᱨᱠᱟᱨ ᱠᱟᱱᱟ ᱜᱚᱝᱠᱮ, ᱟᱹᱞᱤᱧᱟᱜ ᱢᱮᱱ ᱫᱚ᱾ ᱡᱟᱦᱟᱸ ᱛᱤᱱᱟᱹᱜ ᱟᱯᱮ ᱯᱮ ᱢᱮᱱᱮᱜᱼᱟ ᱢᱤᱫᱴᱟᱝ ᱥᱚᱢᱟᱡᱽ ᱨᱮᱱᱟᱜ ᱥᱟᱶᱛᱟ ᱨᱮᱱᱟᱜ ᱩᱰᱷᱟᱹᱣ ᱞᱟᱦᱟᱱᱛᱤ ᱧᱩᱛᱩᱢ ᱛᱮ ᱱᱚᱝᱠᱟ ᱵᱟᱹᱲᱤᱡ ᱟᱞᱚᱯᱮ ᱠᱟᱹᱢᱤ ᱛᱟᱵᱚᱱᱟ᱾ ᱟᱨ ᱵᱟᱠᱷᱟᱱ ᱦᱤᱡᱩᱜ ᱠᱟᱱ ᱫᱤᱱ ᱨᱮ ᱪᱮᱫ ᱚᱠᱚᱭ ᱜᱚᱝ ᱮᱫᱟᱭ? ᱟᱵᱮᱱᱟᱜ ᱚᱫᱷᱤᱠᱟᱨ ᱢᱮᱱᱟᱜᱼᱟ ᱦᱚᱲ ᱢᱤᱫᱴᱮᱡ ᱰᱟᱰᱚᱢ ᱨᱮᱱᱟᱜ, ᱵᱟᱨᱚᱱ ᱨᱮᱱᱟᱜ ᱚᱫᱷᱤᱠᱟᱨ ᱢᱮᱱᱟᱜᱼᱟ? ᱱᱤᱦᱟᱹᱛᱤ ᱢᱮᱱᱟᱜᱼᱟ᱾ ᱟᱹᱵᱤᱱ ᱛᱮᱦᱮᱧ ᱟᱹᱵᱤᱱᱤᱡ ᱜᱤᱫᱽᱨᱟᱹ ᱡᱩᱫᱤ ᱵᱟᱹᱲᱤᱡᱮᱜᱼᱟ, ᱮᱱᱠᱷᱟᱱ ᱩᱱᱤ ᱵᱤᱱ ᱪᱮᱴᱟᱜᱮᱭᱟ ᱪᱮ ᱵᱟᱝᱟ? ᱦᱮᱸ ᱛᱚ, ᱟᱫᱚ ᱚᱱᱟ ᱞᱟᱹᱜᱤᱫ ᱵᱟᱝᱟ, ᱟᱹᱵᱤᱱ ᱞᱟᱹᱭ ᱵᱤᱱ, ᱱᱚᱣᱟ ᱠᱟᱛᱷᱟ ᱞᱟᱹᱭ ᱵᱤᱱ, ᱛᱮᱦᱮᱧ ᱡᱩᱫᱤ ᱟᱹᱵᱤᱱᱤᱡ ᱜᱤᱫᱽᱨᱟᱹ ᱨᱮᱱᱟᱜ ᱵᱟᱝᱟ, ᱵᱟᱝ᱾ ᱟᱨ ᱟᱹᱛᱩ ᱚᱲᱟᱜ ᱨᱮᱱᱟᱜ ᱠᱟᱛᱷᱟ ᱵᱤᱱ ᱨᱚᱲᱮᱫᱼᱟ ᱥᱮ? ᱥᱚᱢᱟᱡᱽ ᱚᱱᱟ ᱫᱚ ᱥᱚᱢᱟᱱ ᱜᱮᱭᱟ᱾ ᱛᱮᱦᱮᱧ ᱫᱚ ᱢᱟᱹᱡᱷᱤ ᱵᱟᱵᱟ ᱫᱚ ᱤᱧᱤᱡ ᱵᱟᱵᱟ ᱠᱟᱱᱟᱭ, ᱯᱟᱨᱜᱟᱱᱟ ᱦᱩᱭ ᱫᱟᱲᱮᱭᱟᱜᱼᱟ, ᱯᱟᱨᱜᱟᱱᱟ ᱵᱟᱵᱟ ᱵᱟᱠᱷᱟᱱ ᱜᱚᱲᱚᱢ ᱦᱟᱲᱟᱢᱮ ᱦᱩᱭ ᱫᱟᱲᱮᱭᱟᱜᱼᱟ᱾ ᱢᱮᱱᱠᱷᱟᱱ ᱩᱱᱤ ᱡᱩᱫᱤ ᱤᱧᱤᱧ ᱵᱟᱹᱲᱤᱡᱟ, ᱮᱱᱠᱷᱟᱱ ᱞᱩᱛᱩᱨ ᱦᱚᱸ ᱯᱮᱴᱮᱨ ᱫᱟᱲᱮᱭᱟᱹᱧᱟ ᱟᱨ ᱪᱮᱴᱟᱜ ᱦᱚᱸ ᱪᱮᱴᱟᱜ ᱫᱟᱲᱮᱭᱟᱹᱧᱟ, ᱪᱮᱫᱟᱜ ᱥᱮ ᱩᱱᱤ ᱫᱚ ᱵᱟᱵᱟ ᱠᱟᱱᱟ᱾ ᱢᱮᱱᱠᱷᱟᱱ ᱛᱮᱦᱮᱧ ᱟᱯᱮᱭᱟᱜ ᱚᱱᱟ ᱩᱭᱦᱟᱹᱨ ᱵᱤᱪᱟᱹᱨ ᱫᱷᱟᱨᱟ ᱢᱤᱫᱴᱟᱝ ᱥᱟᱶᱛᱟ ᱥᱚᱢᱟᱡᱽ ᱞᱟᱦᱟᱱᱛᱤ ᱨᱮᱱᱟᱜ ᱢᱮᱱᱟᱜᱼᱟ ᱥᱮ, ᱱᱚᱣᱟ ᱫᱚ ᱵᱟᱹᱲᱤᱡ ᱜᱮ ᱛᱟᱯᱮᱭᱟ᱾ ᱛᱮᱦᱮᱧ ᱡᱩᱫᱤ ᱟᱢᱤᱡ ᱜᱤᱫᱽᱨᱟᱹ ᱡᱩᱫᱤᱢ ᱪᱮᱴᱟᱜ ᱫᱟᱲᱮᱭᱟᱭᱟ, ᱮᱱᱠᱷᱟᱱ ᱟᱵᱚᱣᱟᱜ ᱱᱚᱣᱟ ᱰᱟᱸᱰᱚᱢ ᱵᱟᱨᱚᱱ ᱛᱟᱦᱮᱱ ᱫᱚᱨᱠᱟᱨ ᱜᱮ, ᱟᱹᱞᱤᱧ ᱫᱚᱞᱤᱧ ᱢᱮᱱᱟ᱾ ᱟᱨ ᱛᱮᱦᱮᱧ ᱡᱩᱫᱤ ᱵᱟᱢ ᱪᱮᱴᱟᱜ ᱮᱭᱟ, ᱮᱱᱠᱷᱟᱱ ᱟᱢ ᱰᱟᱸᱰᱚᱢ ᱵᱟᱨᱚᱱ ᱠᱟᱛᱮ ᱪᱮᱫᱟᱜ ᱟᱵᱚᱨᱮᱱ ᱦᱚᱲ ᱠᱚ ᱠᱷᱨᱤᱥᱴᱟᱱᱚᱜ ᱠᱟᱱᱟ ᱵᱷᱟᱹᱭ? ᱚᱱᱟ ᱨᱮᱱᱟᱜ, ᱚᱱᱟ ᱫᱚ ᱠᱷᱨᱤᱥᱴᱟᱱ ᱮᱱᱟᱭ, ᱚᱱᱮ ᱵᱮᱠᱛᱤᱜᱚᱛ ᱵᱷᱟᱵᱽ ᱵᱤᱱ ᱢᱮᱱ ᱟᱠᱟᱫ ᱫᱚ, ᱟᱹᱵᱤᱱ ᱜᱮᱵᱤᱱ ᱟᱲᱟᱜ ᱟᱠᱟᱫ ᱫᱚ ᱵᱮᱠᱛᱤᱜᱚᱛᱚ ᱵᱷᱟᱵᱽ ᱛᱮ᱾ ᱛᱮᱦᱮᱧ ᱡᱩᱫᱤ ᱟᱡ ᱪᱮᱫ ᱮ ᱪᱤᱠᱟᱹᱜ ᱠᱟᱱᱟ, ᱩᱴᱷᱟᱹᱜ ᱠᱟᱱᱟᱭ᱾ ᱢᱟᱨᱮ ᱰᱟᱦᱟᱨ ᱵᱮᱱ ᱯᱟᱸᱡᱟᱭᱮᱫᱼᱟ, ᱢᱟᱹᱡᱷᱤ ᱯᱟᱨᱜᱟᱱᱟ ᱠᱚ ᱵᱮᱥ ᱠᱚ ᱠᱟᱹᱢᱤ ᱠᱟᱱᱟ, ᱪᱮᱫᱟᱜ ᱱᱤᱛ ᱮᱴᱟᱜ ᱫᱷᱚᱨᱚᱢ ᱨᱮᱠᱚ ᱪᱟᱞᱟᱜ ᱠᱟᱱᱟ ᱦᱚᱲ, ᱮᱴᱟᱜ ᱥᱚᱢᱟᱡᱽ ᱨᱮᱠᱚ ᱪᱟᱞᱟᱜ ᱠᱟᱱᱟ ᱦᱚᱲ? ᱚᱱᱮ ᱜᱮᱛᱚ, ᱟᱹᱵᱤᱱ ᱵᱤᱱ ᱱᱚᱣᱟ ᱥᱚᱞᱤᱭᱩᱥᱚᱱ ᱪᱮᱫᱟᱜ ᱵᱟᱵᱮᱱ ᱩᱰᱩᱠ ᱮᱫᱟ? ᱧᱮᱞ ᱵᱤᱱ, ᱟᱹᱵᱤᱱᱟᱜ ᱢᱚᱪᱟ ᱠᱷᱚᱱ ᱜᱮ ᱱᱚᱣᱟ ᱚᱰᱚᱠᱚᱜ ᱠᱟᱱ ᱫᱚ ᱜᱚᱢᱠᱮ, ᱵᱮᱠᱛᱤᱜᱚᱛ ᱵᱷᱟᱵᱽᱛᱮ ᱡᱟᱦᱟᱸ ᱩᱭᱦᱟᱹᱨᱟ ᱚᱱᱛᱮ ᱜᱮ ᱪᱟᱞᱟᱜᱼᱟᱭ᱾ ᱟᱹᱵᱤᱱᱤᱡ ᱚᱲᱟᱜ ᱦᱚᱲ ᱦᱚᱸ ᱡᱩᱫᱤ ᱩᱴᱷᱟᱹᱣ ᱥᱟᱱᱟᱭᱮ ᱠᱟᱱᱟ, ᱩᱱᱤ ᱩᱴᱷᱟᱹᱣ ᱟᱭ, ᱪᱮᱫᱟᱜ ᱥᱮ ᱟᱡ ᱮ ᱠᱩᱥᱤᱭᱟᱭ ᱠᱟᱱᱟ᱾ ᱛᱮᱦᱮᱧ ᱟᱯᱮᱭᱟᱜ ᱢᱚᱪᱟ ᱠᱷᱚᱱ ᱜᱮ ᱱᱚᱣᱟ ᱯᱨᱚᱢᱟᱬᱚᱜ ᱠᱟᱱᱟ, ᱵᱮᱠᱛᱤᱜᱚᱛ ᱵᱷᱟᱵᱽᱛᱮ ᱡᱩᱫᱤ ᱵᱚ ᱩᱭᱦᱟᱹᱨᱟ, ᱮᱱᱠᱷᱟᱱ ᱥᱮᱱ ᱫᱟᱲᱮᱭᱟᱜᱼᱟᱭ, ᱠᱷᱨᱤᱥᱴᱟᱱ ᱛᱮ ᱥᱮᱱ ᱮᱱᱟᱭ, ᱚᱢᱠᱟ ᱰᱷᱚᱢᱠᱟ ᱨᱮ ᱪᱟᱞᱟᱣ ᱮᱱᱟᱭ, ᱮᱱᱠᱷᱟᱱ ᱢᱟᱹᱡᱷᱤ ᱯᱟᱨᱜᱟᱱᱟ ᱫᱚ ᱫᱳᱥ ᱫᱚ ᱵᱟᱹᱱᱩᱜᱼᱟ᱾ ᱟᱹᱞᱤᱧ ᱢᱟᱞᱤᱧ ᱢᱮᱱᱟ, ᱵᱮᱠᱛᱤᱜᱚᱛ ᱵᱷᱟᱵᱽᱛᱮ ᱡᱩᱫᱤ ᱪᱟᱞᱟᱜᱼᱟᱭ, ᱮᱱᱠᱷᱟᱱ ᱩᱱᱤ ᱫᱚ ᱪᱟᱞᱟᱣ ᱫᱟᱲᱮᱭᱟᱜ ᱜᱮᱭᱟᱭ᱾ ᱮᱱᱛᱮ ᱨᱮᱦᱚᱸ ᱢᱟᱹᱡᱷᱤ ᱯᱟᱨᱜᱟᱱᱟ ᱠᱚᱣᱟᱜ ᱫᱳᱥᱤ ᱫᱳᱥ ᱫᱚ ᱵᱟᱹᱱᱩᱜ ᱟᱠᱟᱫ ᱢᱮᱱᱛᱮ ᱫᱚ 100% ᱞᱤᱧ ᱢᱮᱱᱮᱫᱼᱟ᱾ ᱪᱮᱫᱟᱜ ᱥᱮ ᱛᱮᱦᱮᱧ ᱫᱚ ᱟᱞᱮ ᱟᱹᱛᱩ ᱨᱮᱦᱚᱸ ᱢᱮᱱᱟᱜ ᱟᱠᱟᱫ ᱜᱮᱭᱟ, ᱟᱹᱞᱤᱧ ᱦᱚᱸᱠᱚ ᱰᱟᱸᱰᱚᱢ ᱟᱠᱟᱫ ᱞᱤᱧ ᱜᱮᱭᱟ, ᱚᱠᱚᱭᱟᱜ ᱰᱟᱸᱰᱚᱢ ᱨᱮᱦᱚᱸ ᱪᱚᱞᱤᱧ ᱥᱮᱱ ᱟᱠᱟᱱ ᱜᱮᱭᱟ, ᱰᱷᱮᱨ ᱰᱷᱮᱨ ᱠᱚ ᱦᱩᱸᱰᱟᱹᱭᱟ ᱠᱩᱫᱟᱹᱭᱟ, ᱚᱱᱟ ᱦᱚᱸᱞᱤᱧ ᱡᱚᱢ ᱟᱠᱟᱫ ᱜᱮᱭᱟ᱾ ᱯᱟᱞᱮᱱᱚᱜ ᱡᱟᱦᱟᱸ ᱫᱚ ᱫᱩᱨᱠᱩᱴᱤᱭᱟᱹ ᱨᱮᱱᱟᱜ ᱠᱟᱛᱷᱟ ᱨᱚᱲ ᱨᱟᱠᱟᱵᱚᱜ ᱠᱷᱟᱱ, ᱯᱟᱞᱮᱱᱚᱜ ᱥᱩᱱᱫᱚᱨ ᱢᱟᱹᱡᱷᱤ ᱜᱚᱢᱠᱮ ᱛᱤᱠᱤᱱ ᱢᱟᱲᱟᱝ ᱛᱤᱱᱟᱹᱜ ᱦᱚᱲ ᱪᱚᱠᱤᱱ ᱚᱛᱟ ᱩᱛᱟᱹᱨ ᱟᱠᱟᱫ ᱠᱚᱣᱟ ᱡᱮ ᱟᱢ ᱛᱮᱦᱮᱧ ᱱᱚᱝᱠᱟᱢ ᱵᱷᱩᱞ ᱟᱠᱟᱱ, ᱦᱟᱹᱱᱟᱹᱜ ᱰᱟᱸᱰᱚᱢ ᱮᱢᱚᱜ ᱢᱮ, ᱱᱚᱣᱟ ᱠᱟᱛᱷᱟ ᱦᱚᱸᱠᱤᱱ ᱨᱚᱲ ᱟᱠᱟᱫ ᱜᱮᱪᱚᱝ᱾ ᱛᱮᱦᱮᱧ ᱢᱮᱱᱠᱷᱟᱱ ᱟᱹᱠᱤᱱ ᱠᱚ ᱰᱟᱸᱰᱚᱢᱮᱫ ᱠᱤᱱ ᱠᱷᱟᱱ ᱛᱮᱦᱮᱧ ᱫᱚ ᱟᱹᱠᱤᱱ ᱫᱚᱠᱤᱱ ᱥᱟᱦᱟᱜ ᱠᱟᱱᱟ᱾ ᱱᱚᱣᱟ ᱫᱚ ᱚᱠᱟ ᱞᱮᱠᱟᱱ ᱵᱤᱪᱟᱹᱨ ᱫᱷᱟᱨᱟ? ᱛᱮᱦᱮᱧ ᱫᱚ ᱦᱚᱲᱟᱜ ᱫᱚ ᱰᱟᱸᱰᱚᱢ ᱡᱚᱛᱚᱢ ᱛᱚᱜᱚᱡᱮᱜᱼᱟ ᱟᱨ ᱱᱤᱛᱚᱜ ᱟᱢ ᱡᱚᱛᱚᱢ ᱥᱟᱲᱟᱝᱚᱜ ᱠᱟᱱᱟ ᱥᱮᱢ ᱥᱟᱦᱟᱜ ᱠᱟᱱᱟ, ᱱᱚᱣᱟ ᱫᱚ ᱚᱠᱟ ᱞᱮᱠᱟᱱ ᱵᱤᱪᱟᱹᱨ ᱫᱷᱟᱨᱟ ᱛᱟᱵᱤᱱ? ᱦᱮᱸ? ᱵᱟᱹᱲᱤᱡ ᱰᱟᱦᱟᱨ ᱫᱚ ᱵᱟᱝ ᱜᱚᱢᱠᱮ, ᱵᱟᱹᱲᱤᱡ ᱟᱠᱟᱫ ᱵᱤᱱ ᱟᱹᱵᱤᱱ, ᱵᱟᱹᱲᱤᱡ ᱟᱠᱟᱫ ᱥᱩᱱᱫᱚᱨ ᱢᱳᱦᱚᱱ ᱜᱚᱢᱠᱮ, ᱚᱱᱟ ᱛᱮᱜᱮ ᱱᱚᱣᱟ ᱫᱚ ᱠᱟᱛᱷᱟ ᱫᱚ ᱨᱟᱠᱟᱵᱚᱜ ᱠᱟᱱᱟ᱾ ᱢᱮᱱᱠᱷᱟᱱ ᱛᱮᱦᱮᱧ ᱟᱹᱵᱤᱱᱟᱜ ᱵᱟᱹᱲᱤᱡ ᱵᱟᱹᱵᱤᱱ ᱩᱭᱦᱟᱹᱨᱮᱜᱼᱟ, ᱵᱟᱹᱲᱤᱡ ᱵᱟᱹᱵᱤᱱ ᱴᱷᱤᱠᱟᱹᱭᱟ, ᱚᱱᱟᱛᱮ ᱛᱮᱦᱮᱧ ᱟᱵᱚ ᱛᱟᱞᱟᱨᱮ ᱱᱚᱜᱼᱚ ᱱᱚᱝᱠᱟ ᱦᱩᱭᱩᱜ ᱠᱟᱱᱟ, ᱡᱟᱦᱟᱸ ᱫᱚ ᱵᱟᱹᱭᱨᱤ ᱵᱤᱵᱟᱹᱫ ᱟᱵᱚ ᱛᱟᱞᱟᱨᱮ ᱢᱮᱱᱟᱜ ᱟᱠᱟᱫ᱾ ᱥᱚᱞᱤᱭᱩᱥᱚᱱ ᱞᱟᱹᱭ ᱵᱮᱱ, ᱪᱮᱫᱟᱜ ᱠᱚ ᱠᱷᱨᱤᱥᱴᱟᱱᱚᱜ ᱠᱟᱱᱟ, ᱪᱮᱫᱟᱜ ᱠᱚ ᱢᱩᱥᱞᱤᱢᱚᱜ ᱠᱟᱱᱟ, ᱪᱮᱫᱟᱜ ᱠᱚ ᱦᱤᱱᱫᱩᱜ ᱠᱟᱱᱟ, ᱱᱚᱣᱟ ᱞᱟᱹᱭ ᱵᱮᱱ᱾ ᱟᱫᱚ ᱱᱚᱣᱟ ᱫᱚ ᱵᱮᱠᱛᱤᱜᱚᱛ, ᱩᱱᱠᱩ ᱵᱚᱱ ᱟᱠᱚᱴ ᱠᱚᱣᱟ᱾ ᱟᱫᱚ ᱟᱹᱵᱤᱱ ᱜᱮᱵᱤᱱ ᱞᱟᱹᱭ ᱠᱮᱜᱼᱟ ᱵᱮᱠᱛᱤᱜᱚᱛ ᱵᱷᱟᱵᱽᱛᱮ ᱪᱟᱞᱟᱣ ᱫᱟᱲᱮᱭᱟᱜᱼᱟ ᱵᱷᱟᱹᱭ, ᱵᱮᱠᱛᱤᱜᱚᱛ ᱵᱷᱟᱵᱽᱛᱮ ᱪᱟᱞᱟᱣ ᱞᱮᱱᱠᱷᱟᱱ ᱩᱱᱤ ᱫᱚ ᱪᱤᱠᱟᱹᱭᱟ ᱩᱱᱤ ᱫᱚ, ᱦᱮᱸ? ᱯᱟᱨᱜᱟᱱᱟ ᱵᱮᱵᱚᱥᱛᱷᱟ ᱨᱮ ᱯᱟᱣᱟᱨ ᱵᱮᱱ ᱢᱮᱱᱮᱜᱼᱟ, ᱮᱸᱰᱮᱠᱷᱟᱱ ᱪᱮᱫᱟᱜ ᱵᱟᱠᱚ ᱟᱠᱚᱴᱚᱜ ᱠᱟᱱᱟ? ᱩᱱᱠᱩ ᱫᱚ ᱩᱭᱦᱟᱹᱨ ᱵᱟᱹᱱᱩᱜ ᱟᱠᱟᱫ ᱛᱟᱠᱚᱣᱟ ᱢᱟᱹᱡᱷᱤ ᱯᱟᱨᱜᱟᱱᱟ ᱦᱟᱜ ᱫᱩᱞᱟᱹᱲ, ᱩᱱᱠᱩ ᱫᱚ ᱵᱟᱹᱱᱩᱜ ᱟᱠᱟᱫ ᱛᱟᱠᱚᱣᱟ ᱟᱵᱚ ᱥᱟᱶᱛᱟ ᱥᱚᱢᱟᱡᱽ ᱨᱮ ᱥᱮᱫᱟᱭ ᱠᱷᱚᱱ ᱡᱟᱦᱟᱸ ᱦᱮᱡ ᱟᱠᱟᱱᱟ ᱚᱱᱟ ᱟᱹᱨᱤᱪᱟᱹᱞᱤ ᱨᱮᱱᱟᱜ ᱫᱩᱞᱟᱹᱲ ᱵᱟᱹᱱᱩᱜ ᱟᱠᱟᱫ᱾ ᱩᱱᱠᱩ ᱫᱚ ᱟᱡ ᱰᱟᱹᱝᱨᱤ ᱞᱮᱠᱟ, ᱟᱹᱵᱤᱱ ᱡᱟᱦᱟᱸ ᱞᱮᱠᱟ ᱵᱤᱱ ᱩᱭᱦᱟᱹᱨ ᱠᱮᱭᱟ ᱵᱮᱠᱛᱤᱜᱚᱛ ᱪᱟᱞᱟᱣ ᱮᱱᱠᱷᱟᱱ ᱪᱟᱞᱟᱣ ᱦᱚᱪᱚ ᱱᱮ᱾ ᱰᱟᱹᱝᱨᱤ ᱞᱮᱠᱟ ᱜᱮᱛᱚ ᱡᱚᱛᱚ ᱠᱚ ᱟᱫ ᱪᱟᱵᱟᱜᱼᱟ, ᱛᱟᱦᱚᱞᱮ ᱪᱤᱠᱟᱹᱭ ᱵᱮᱱ ᱟᱵᱮᱱ? ᱡᱚᱛᱚ ᱚᱱᱟ ᱫᱚ ᱪᱤᱠᱟᱹᱭ ᱵᱮᱱ? ᱩᱱᱤ ᱫᱚ ᱪᱟᱞᱟᱣ ᱠᱷᱟᱱ ᱪᱟᱞᱟᱣ ᱦᱚᱪᱚᱣᱟᱱ, ᱪᱮᱫᱟᱜ ᱥᱮ ᱟᱠᱚᱴ ᱫᱚ ᱟᱵᱚᱱ ᱢᱟᱵᱤᱱ ᱢᱟᱱᱟᱭᱮᱫ ᱫᱚ, ᱰᱟᱸᱰᱚᱢ ᱵᱟᱨᱵᱚᱱ ᱢᱟᱱᱟᱭᱮᱫ ᱫᱚ, ᱦᱮᱸ? ᱟᱹᱵᱤᱱ ᱞᱮᱠᱟᱱ ᱞᱟᱹᱞᱪᱤ ᱞᱚᱵᱷ ᱦᱚᱲ ᱜᱮᱠᱚ ᱥᱟᱦᱟᱜ ᱠᱟᱱᱟ, ᱵᱩᱡᱷᱟᱹᱣ? ᱢᱟᱹᱡᱷᱤ ᱟᱹᱨᱤᱭᱟᱜ ᱢᱟᱱᱟᱣ ᱵᱟᱛᱟᱣ ᱵᱟᱭ ᱟᱹᱜᱩᱭᱮᱫ ᱛᱟᱭᱟ, ᱛᱟᱦᱚᱞᱮ ᱚᱱᱟ ᱯᱤᱪᱷᱮ ᱨᱮᱫᱚ ᱟᱵᱮᱱ ᱫᱚ ᱢᱮᱱᱟᱜ ᱵᱮᱱᱟ ᱪᱮᱫᱟᱜ? ᱪᱮᱫᱟᱜ ᱦᱳᱭ, ᱢᱮᱱᱟᱜ ᱞᱤᱧᱟ᱾ ᱟᱭᱟᱜ ᱵᱮᱠᱛᱤᱜᱚᱛᱚ ᱩᱭᱦᱟᱹᱨ ᱞᱮᱠᱟᱛᱮ ᱪᱟᱞᱟᱜ ᱥᱟᱱᱟᱭᱮ ᱠᱟᱱᱟ, ᱪᱮᱫᱟᱜ ᱟᱵᱮᱱ ᱩᱱᱤ ᱪᱮᱛᱟᱱ ᱨᱮᱵᱮᱱ ᱰᱟᱸᱰᱚᱢ ᱠᱟᱱᱟ, ᱵᱟᱨᱚᱱᱮ ᱠᱟᱱᱟ ᱵᱮᱱ, ᱱᱟᱦᱟᱪᱟᱨᱮ ᱠᱟᱱᱟ ᱵᱮᱱ? ᱟᱫᱚ ᱰᱟᱸᱰᱚᱢ ᱵᱟᱨᱚᱱ ᱟᱯᱮ ᱯᱮ ᱢᱩᱪᱟᱹᱫᱮᱫ ᱜᱚᱢᱠᱮ, ᱟᱯᱮ ᱜᱮ ᱵᱮᱠᱛᱤᱜᱚᱛ ᱵᱷᱟᱵᱽ ᱛᱮ ᱪᱟᱞᱟᱣ ᱦᱚᱪᱚᱭᱮᱫ, ᱦᱮᱸ? ᱠᱷᱨᱤᱥᱴᱟᱱ ᱫᱷᱚᱨᱚᱢ ᱠᱚ ᱟᱯᱱᱟᱨ ᱠᱟᱫᱟ, ᱩᱱᱠᱩ ᱦᱚᱲ ᱫᱚ ᱵᱟᱵᱮᱱ ᱥᱟᱡᱟ ᱫᱟᱲᱮᱭᱟᱠᱚ ᱠᱟᱱᱟ, ᱱᱩᱭ ᱫᱚ ᱥᱟᱡᱟ ᱵᱮᱱ ᱧᱟᱢᱮ, ᱥᱟᱡᱟᱭ ᱠᱟᱱᱟ ᱵᱮᱱ ᱪᱮᱫᱟᱜ? ᱱᱩᱭ ᱫᱚ ᱥᱟᱞᱠᱷᱟᱱ ᱢᱩᱨᱢᱩ ᱥᱟᱞᱟᱜ ᱥᱟᱯᱳᱨᱴᱚᱜ ᱠᱟᱱᱛᱮ? ᱚᱱᱟ ᱠᱟᱛᱷᱟ ᱫᱚ ᱵᱟᱝᱟ᱾ ᱥᱟᱯᱳᱨᱴ ᱦᱚᱸ ᱥᱟᱯᱳᱨᱴ ᱢᱮ, ᱟᱹᱞᱤᱧ ᱦᱚᱸᱞᱤᱧ ᱥᱟᱯᱳᱨᱴᱚᱜᱼᱟ ᱜᱚᱢᱠᱮ᱾ ᱟᱹᱞᱤᱧ ᱦᱚᱸᱞᱤᱧ ᱥᱟᱯᱳᱨᱴᱟ ᱥᱟᱞᱠᱷᱟᱱ ᱢᱩᱨᱢᱩ ᱴᱷᱮᱱ, ᱜᱤᱫᱽᱨᱟᱹ ᱯᱤᱫᱽᱨᱟᱹ ᱛᱚᱛᱠᱟ ᱴᱷᱮᱞᱟᱣ ᱠᱟᱛᱮ ᱡᱚᱛᱚ ᱞᱤᱧ ᱤᱫᱤ ᱠᱚᱣᱟ᱾ ᱥᱟᱞᱠᱷᱟᱱ ᱢᱩᱨᱢᱩ ᱡᱤᱱᱫᱟᱵᱟᱫ, ᱡᱤᱛ ᱵᱚᱸᱜᱟ ᱡᱤᱛᱠᱟᱹᱨ, ᱱᱚᱣᱟ ᱦᱚᱸᱞᱤᱧ ᱢᱮᱱ ᱦᱚᱪᱚ ᱠᱚᱣᱟ, ᱥᱟᱨᱱᱟ ᱫᱷᱚᱨᱚᱢ ᱡᱤᱛᱠᱟᱹᱨ ᱦᱚᱸᱞᱤᱧ ᱢᱮᱱ ᱦᱚᱪᱚ ᱠᱚᱣᱟ᱾ ᱢᱮᱱᱠᱷᱟᱱ ᱟᱹᱵᱤᱱ ᱢᱟ ᱢᱮᱱ ᱨᱮᱱᱟᱜ ᱡᱟᱦᱟᱱᱟᱜ ᱫᱟᱲᱮ ᱛᱟᱹᱵᱤᱱ ᱵᱟᱹᱱᱩᱜᱼᱟ, ᱯᱟᱣᱟᱨ ᱦᱚᱸ ᱛᱟᱹᱵᱤᱱ ᱵᱟᱹᱱᱩᱜᱼᱟ᱾ ᱨᱮᱱᱟᱜ ᱫᱚᱢ ᱵᱟᱹᱱᱩᱜ ᱛᱟᱵᱮᱱᱟ, ᱟᱵᱮᱱ ᱠᱚᱲᱟᱢ ᱨᱮᱱᱟᱜ ᱫᱚᱢ ᱵᱟᱹᱱᱩᱜ ᱛᱟᱵᱮᱱᱟ, ᱵᱩᱡᱷᱟᱹᱣ? ᱚᱱᱟᱛᱮ ᱟᱵᱮᱱᱟᱜ ᱜᱮᱭᱟᱱ ᱞᱮᱠᱟ ᱛᱮᱵᱮᱱ ᱞᱟᱹᱭ ᱠᱟᱜᱼᱟ, ᱥᱟᱨᱱᱟ ᱫᱷᱚᱨᱚᱢ ᱟᱨ ᱚᱞ ᱪᱤᱠᱤ ᱨᱟᱡᱽᱵᱷᱟᱥᱟ, ᱱᱚᱣᱟ ᱪᱤᱠᱤ ᱫᱚ ᱚᱠᱟᱨᱮ ᱨᱟᱡᱽᱵᱷᱟᱥᱟ? ᱦᱮᱸ, ᱱᱚᱣᱟ ᱠᱚ ᱯᱩᱥᱴᱟᱹᱣ ᱥᱟᱺᱦᱤᱡ ᱵᱟᱵᱮᱱ ᱵᱟᱲᱟᱭᱟ, ᱱᱚᱣᱟᱛᱮ ᱥᱚᱢᱟᱡᱽ ᱚᱠᱟ ᱞᱮᱠᱟᱨᱮ ᱵᱟᱧᱪᱟᱜᱼᱟ, ᱱᱚᱣᱟ ᱠᱟᱛᱷᱟ ᱯᱩᱥᱴᱟᱹᱣ ᱥᱟᱺᱦᱤᱡ ᱵᱟᱵᱮᱱ ᱵᱟᱲᱟᱭᱟ᱾ ᱟᱹᱵᱤᱱᱟᱜ ᱞᱮᱠᱟ ᱛᱮᱫᱚ ᱛᱚᱛᱠᱟ ᱨᱮ ᱵᱟᱧᱪᱟᱜᱼᱟ ᱛᱟᱵᱤᱱ᱾ ᱦᱤᱱᱫᱩᱜ ᱠᱟᱱᱟ ᱠᱚ, ᱢᱩᱥᱞᱤᱢᱚᱜ ᱠᱟᱱᱟ ᱠᱚ, ᱪᱮᱫ ᱞᱮᱠᱟᱨᱮ ᱩᱱᱠᱩ ᱟᱠᱚᱴ ᱫᱚᱦᱚ ᱠᱚ ᱦᱩᱭᱩᱜᱼᱟ? ᱟᱹᱵᱤᱱᱟᱜ ᱫᱚ ᱛᱚᱛᱠᱟ ᱨᱮ ᱢᱮᱱᱟᱜ ᱛᱟᱵᱤᱱᱟ ᱱᱚᱣᱟ ᱩᱭᱦᱟᱹᱨ, ᱛᱚᱛᱠᱟ ᱨᱮ ᱢᱮᱱᱟᱜ ᱛᱟᱵᱤᱱᱟ ᱩᱭᱦᱟᱹᱨ, ᱱᱚᱣᱟ ᱡᱮ ᱪᱮᱫ ᱞᱮᱠᱟ ᱨᱮᱵᱚᱱ ᱢᱤᱫᱚᱜᱼᱟ᱾ ᱛᱮᱦᱮᱧ ᱢᱟ ᱟᱵᱚ ᱟᱵᱚ ᱛᱟᱞᱟ ᱨᱮᱜᱮ ᱠᱷᱮᱨᱮ ᱯᱮᱴᱮ ᱯᱮ ᱠᱨᱮᱴᱮᱫ ᱛᱟᱵᱚᱱᱟ ᱜᱚᱝᱠᱮ᱾ ᱛᱮᱦᱮᱧ ᱫᱮᱞᱟ ᱥᱮ ᱢᱤᱫ ᱜᱟᱲᱚ ᱢᱤᱫ ᱯᱟᱹᱴᱤᱭᱟᱹ ᱥᱟᱞᱠᱷᱟᱱ ᱢᱩᱨᱢᱩ ᱢᱮᱛᱟᱭ ᱵᱤᱱ, ᱥᱟᱞᱠᱷᱟᱱ ᱢᱩᱨᱢᱩ ᱢᱮᱛᱟᱭ ᱵᱤᱱ, ᱢᱤᱫ ᱜᱟᱲᱚ ᱢᱤᱫ ᱯᱟᱹᱴᱤᱭᱟᱹ ᱵᱚ ᱫᱩᱲᱩᱵ ᱢᱟ ᱟᱨ ᱵᱚ ᱜᱟᱞᱢᱟᱨᱟᱣ ᱢᱤᱫ ᱢᱟ᱾ ᱱᱚᱝᱠᱟ ᱛᱮᱫᱚ ᱵᱟᱭ ᱜᱟᱱᱚᱜᱼᱟ ᱜᱚᱝᱠᱮ᱾ ᱟᱹᱵᱤᱱ ᱚᱱᱛᱮ ᱠᱷᱚᱱ ᱵᱤᱱ ᱦᱟᱹᱞᱟᱹᱣ ᱦᱟᱹᱞᱟᱹᱣ ᱠᱟᱱᱟ, ᱠᱟᱹᱵᱟᱹᱜ ᱠᱟᱱᱟ ᱵᱤᱱ, ᱟᱹᱞᱤᱧ ᱱᱚᱛᱮ ᱠᱷᱚᱱ ᱞᱤᱧ ᱠᱟᱹᱵᱟᱹᱜ ᱠᱟᱱᱟ᱾ ᱢᱮᱱᱠᱷᱟᱱ ᱠᱟᱹᱵᱟᱹᱣ ᱛᱟᱞᱟᱛᱮ ᱟᱵᱚ ᱛᱟᱞᱟᱨᱮ ᱱᱚᱝᱠᱟ ᱠᱟᱹᱵᱟᱹᱣ ᱤᱭᱟᱹ ᱚᱰᱚᱠᱚᱜᱼᱟ, ᱡᱟᱦᱟᱸ ᱫᱚ ᱟᱵᱚ ᱜᱮᱵᱚ ᱠᱟᱞᱟᱠᱟᱹᱞᱤ ᱪᱟᱵᱟᱜᱼᱟ᱾ ᱟᱫᱚ ᱥᱟᱞᱠᱷᱟᱱ ᱢᱩᱨᱢᱩ ᱢᱮᱛᱟᱭ ᱵᱤᱱ, ᱱᱩᱠᱩ ᱵᱩᱞ ᱢᱟᱛᱟᱞ ᱢᱟᱹᱡᱷᱤ ᱥᱟᱞᱟᱜ ᱢᱤᱫ ᱜᱟᱲᱚ ᱢᱤᱫ ᱯᱟᱹᱴᱤᱭᱟᱹ ᱫᱩᱲᱩᱵ ᱢᱟ, ᱟᱵᱚ ᱛᱟᱞᱟᱨᱮ ᱥᱚᱢᱟᱫᱷᱟᱱ ᱦᱩᱭᱩᱜ ᱢᱟ᱾ ᱟᱨ ᱵᱟᱠᱷᱟᱱ ᱱᱚᱝᱠᱟ ᱟᱯᱮ ᱡᱟᱦᱟᱸ ᱥᱟᱶᱛᱟ ᱥᱚᱢᱟᱡᱽ ᱞᱟᱦᱟᱱᱛᱤ ᱰᱟᱦᱟᱨ ᱛᱮᱯᱮ ᱢᱮᱱᱮᱫᱼᱟ ᱥᱮ, ᱚᱱᱟ ᱫᱚ ᱚᱠᱟ ᱰᱷᱚᱰᱟ ᱰᱟᱦᱟᱨ ᱛᱮᱯᱮ ᱤᱫᱤᱭᱮᱫ ᱵᱚᱱᱟ, ᱚᱱᱟ ᱫᱚ ᱟᱞᱮ ᱵᱮᱥ ᱴᱷᱤᱠ ᱞᱮ ᱴᱷᱤᱠᱟᱹᱭᱟ᱾ ᱡᱩᱫᱤ ᱟᱯᱮ ᱦᱚᱸᱯᱮ ᱴᱷᱤᱠᱟᱹᱭᱟ, ᱥᱟᱞᱠᱷᱟᱱ ᱢᱩᱨᱢᱩ ᱴᱷᱤᱠ, ᱟᱸᱡᱚᱢ ᱵᱤᱱ, ᱥᱟᱞᱠᱷᱟᱱ ᱢᱩᱨᱢᱩ ᱡᱩᱫᱤ ᱴᱷᱤᱠᱮ ᱠᱟᱹᱢᱤ ᱠᱟᱱᱟ, ᱟᱹᱵᱤᱱ ᱵᱤᱱ ᱩᱭᱦᱟᱹᱨᱮᱭᱟ, ᱥᱟᱞᱠᱷᱟᱱ ᱢᱩᱨᱢᱩ ᱟᱹᱵᱤᱱ ᱥᱟᱵ ᱠᱟᱛᱮ ᱟᱹᱜᱩᱭᱮ ᱵᱤᱱ, ᱚᱠᱟ ᱨᱮᱵᱚ ᱴᱷᱟᱹᱣᱠᱟᱹᱭᱟ, ᱢᱟᱹᱡᱷᱤ ᱯᱟᱨᱜᱟᱱᱟ ᱠᱚ ᱡᱚᱛᱚ ᱵᱚ ᱫᱩᱲᱩᱵ ᱢᱤᱫᱚᱜᱼᱟ, ᱯᱩᱞᱤᱥ ᱯᱨᱚᱥᱟᱥᱚᱱ ᱠᱚ ᱛᱟᱦᱮᱱᱟ, ᱟᱵᱚ ᱛᱟᱞᱟᱨᱮ ᱥᱚᱢᱟᱫᱷᱟᱱ ᱦᱩᱭᱩᱜ ᱢᱟ᱾ ᱟᱨ ᱡᱩᱫᱤ ᱟᱵᱚᱣᱟᱜ ᱱᱚᱣᱟ ᱟᱵᱚᱣᱟᱜ ᱵᱮᱵᱚᱥᱛᱷᱟ ᱜᱮᱵᱚ ᱢᱩᱪᱟᱹᱫᱟ, ᱟᱵᱚ ᱵᱚ ᱢᱮᱱᱟ ᱵᱮᱠᱛᱤᱜᱚᱛ ᱵᱷᱟᱵᱽᱛᱮ ᱡᱟᱦᱟᱸ ᱥᱮᱫ ᱪᱟᱞᱟᱜ ᱪᱟᱞᱟᱣ ᱫᱟᱲᱮᱭᱟᱜᱼᱟ, ᱮᱱᱠᱷᱟᱱ ᱚᱱᱟ ᱨᱮᱢᱟ ᱮᱠᱡᱟᱢᱯᱚᱞ ᱟᱯᱮ ᱜᱮᱯᱮ ᱮᱢᱚᱜ ᱠᱟᱱ ᱛᱟᱵᱚᱱᱟ ᱦᱚᱲ ᱟᱫᱚᱜ ᱨᱮᱱᱟᱜ᱾ ᱟᱫᱚ ᱱᱚᱣᱟ ᱜᱮᱞᱤᱧ ᱱᱮᱦᱚᱨᱚᱜᱼᱟ ᱟᱹᱵᱤᱱ ᱴᱷᱮᱱ, ᱟᱹᱰᱤ ᱡᱚᱛᱷᱟᱛ, ᱟᱹᱰᱤ ᱥᱟᱨᱦᱟᱣ ᱨᱮᱱᱟᱜ ᱠᱟᱛᱷᱟ ᱜᱮᱵᱤᱱ ᱪᱟᱞ ᱟᱠᱟᱫᱼᱟ, ᱢᱮᱱᱠᱷᱟᱱ ᱟᱞᱟᱝ ᱱᱚᱣᱟ ᱠᱟᱛᱷᱟ ᱜᱮᱵᱮᱱ ᱢᱮᱱ ᱮᱫᱟ ᱡᱮ ᱵᱮᱠᱛᱤ ᱵᱷᱟᱵᱽ ᱛᱮᱠᱚ ᱪᱟᱞᱟᱜ ᱢᱟ, ᱪᱟᱞᱟᱜ ᱢᱟ, ᱟᱯᱮᱭᱟᱜ ᱢᱮᱱ ᱠᱟᱱᱟ, ᱥᱟᱞᱠᱷᱟᱱ ᱢᱩᱨᱢᱩᱣᱟᱜ ᱢᱮᱱ ᱠᱟᱱᱟ, ᱚᱱᱟ ᱠᱟᱛᱷᱟ ᱫᱚ ᱵᱟᱝ ᱠᱟᱱᱟ ᱜᱚᱝᱠᱮ᱾ ᱱᱚᱣᱟ ᱫᱚ ᱜᱚᱝᱠᱮ, ᱟᱹᱵᱤᱱ ᱜᱮᱵᱤᱱ ᱢᱮᱱ ᱠᱮᱫ ᱫᱚ ᱜᱚᱝᱠᱮ, ᱵᱮᱠᱛᱤᱜᱚᱛ ᱵᱷᱟᱵᱽ ᱛᱮ ᱡᱩᱫᱤ ᱟᱡ ᱮ ᱩᱭᱦᱟᱹᱨᱟ, ᱪᱟᱞᱟᱣ ᱦᱚᱪᱚᱣᱟᱱᱮ, ᱪᱮᱠᱟᱭᱮᱭᱟ ᱩᱱᱤ ᱫᱚ? ᱪᱟᱞᱟᱜ ᱮ ᱵᱩᱡᱷᱟᱹᱣᱮᱭᱟ, ᱢᱤᱫ ᱫᱷᱟᱣ ᱫᱟᱞ ᱢᱟ ᱵᱟᱢ ᱫᱟᱲᱮᱭᱟᱭᱟ᱾ ᱦᱮᱞᱳ᱾ ᱛᱚ ᱟᱵᱮᱱ ᱢᱟ ᱟᱹᱰᱤ ᱜᱟᱱ ᱵᱮᱱ ᱩᱭᱦᱟᱹᱨᱮᱫ ᱜᱮ ᱡᱮ ᱟᱵᱚ ᱥᱚᱢᱟᱡᱽ ᱨᱮᱱ ᱢᱤᱫ ᱫᱩᱲᱩᱵ ᱠᱟᱛᱮ ᱵᱚᱱ ᱜᱟᱞᱢᱟᱨᱟᱣᱟ᱾ ᱛᱚ ᱰᱟᱠᱟᱣ ᱵᱮᱱ ᱯᱩᱨᱟᱹ ᱵᱷᱟᱨᱚᱛ ᱫᱤᱥᱚᱢ ᱨᱮᱱ ᱛᱟᱢᱟᱢ ᱦᱚᱲ ᱢᱤᱫ ᱡᱟᱭᱜᱟ ᱨᱮ ᱫᱩᱯᱲᱩᱵ ᱠᱚᱵᱮᱱ᱾ ᱥᱟᱞᱠᱷᱟᱱ ᱢᱩᱨᱢᱩ ᱦᱤᱡᱩᱜᱼᱟ ᱛᱚ? ᱥᱟᱞᱠᱷᱟᱱ ᱢᱩᱨᱢᱩ ᱦᱤᱡᱩᱜᱼᱟ ᱛᱚ? ᱵᱷᱟᱨᱚᱛ ᱨᱮ 1.5 ᱠᱳᱴᱤ ᱪᱮᱛᱟᱱ ᱨᱮ ᱥᱟᱱᱛᱟᱲ ᱦᱚᱯᱚᱱ ᱢᱮᱱᱟᱜ ᱵᱚᱱᱟ, ᱟᱵᱚ ᱡᱟᱣᱨᱟ ᱠᱚᱵᱮᱱ᱾ ᱥᱟᱞᱠᱷᱟᱱ ᱢᱩᱨᱢᱩ ᱦᱤᱡᱩᱜᱼᱟ ᱛᱚ? ᱢᱮᱱᱫᱟᱹᱧ 1.5 ᱠᱳᱴᱤ ᱥᱟᱱᱛᱟᱲ ᱠᱚ ᱡᱟᱣᱨᱟ ᱠᱷᱟᱱ ᱪᱮᱫᱟᱜ ᱵᱟᱭ ᱦᱤᱡᱩᱜᱼᱟ? ᱥᱟᱞᱠᱷᱟᱱ ᱢᱩᱨᱢᱩ ᱦᱤᱡᱩᱜᱼᱟ ᱛᱚ? ᱟᱨᱮ, ᱠᱚᱢ ᱦᱚᱲ ᱨᱮᱜᱮ ᱥᱟᱞᱠᱷᱟᱱ ᱢᱩᱨᱢᱩ ᱵᱟᱭ ᱥᱩᱨᱩᱜ ᱠᱟᱱᱟ, ᱥᱟᱸᱜᱮ ᱦᱚᱲ ᱪᱮᱫᱟᱜ ᱮ ᱥᱩᱨᱩᱜᱼᱟ? ᱞᱟᱹᱭ ᱵᱤᱱ ᱟᱹᱵᱤᱱ᱾ ᱠᱚᱢ ᱦᱚᱲ ᱨᱮᱜᱮ ᱦᱚᱲ ᱥᱟᱱᱛᱟᱲ ᱠᱚ ᱡᱟᱣᱨᱟᱜᱼᱟ, ᱪᱮᱫᱟᱜ ᱵᱟᱭ ᱦᱤᱡᱩᱜᱼᱟ? ᱧᱮᱞ ᱵᱤᱱ, ᱱᱟᱨᱟᱭᱚᱱ ᱢᱩᱨᱢᱩ᱾ ᱵᱟᱭ ᱦᱤᱡᱩᱜ ᱠᱷᱟᱡ, ᱡᱟᱦᱟᱸ 1.5 ᱠᱳᱴᱤ ᱥᱟᱱᱛᱟᱲ ᱵᱚᱱ ᱡᱟᱣᱨᱟᱜᱼᱟ, ᱚᱱᱟᱨᱮ ᱡᱟᱦᱟᱸ ᱯᱷᱚᱭᱥᱟᱞᱟ, ᱚᱱᱟ ᱞᱮᱠᱟ ᱛᱮᱵᱚᱱ ᱠᱟᱹᱢᱤᱭᱟ᱾ ᱧᱮᱞ ᱵᱤᱱ, ᱱᱟᱨᱟᱭᱚᱱ ᱢᱩᱨᱢᱩ ᱜᱚᱝᱠᱮ ᱢᱤᱫᱴᱟᱝ ᱡᱟᱢᱜᱩᱲᱤᱭᱟᱹ ᱨᱮ ᱵᱮᱞᱫᱟ ᱨᱮᱱᱟᱜ ᱡᱟᱦᱟᱸ ᱮᱴᱠᱮᱴᱚᱬᱮ ᱨᱟᱠᱟᱵ ᱞᱮᱜᱼᱟᱭ, ᱚᱸᱰᱮ ᱱᱟᱨᱟᱭᱚᱱ ᱢᱩᱨᱢᱩ ᱞᱤᱧ ᱦᱚᱦᱚᱣᱟᱫᱮ ᱛᱟᱦᱮᱸᱫ, ᱩᱠᱩᱨᱮ ᱥᱩᱨ ᱞᱮᱱᱟ? ᱢᱮᱱᱮᱫᱼᱟ, ᱵᱩᱞ ᱢᱟᱛᱟᱞ ᱴᱷᱮᱱ ᱫᱚ ᱚᱠᱚᱭ ᱥᱩᱨᱩᱜᱼᱟᱭ? ᱛᱮᱦᱮᱧ ᱟᱞᱮ ᱚᱸᱰᱮ ᱵᱤᱱ ᱰᱟᱸᱰᱚᱢ ᱛᱮ ᱡᱩᱫᱤ ᱩᱱᱤ ᱚᱲᱟᱜ ᱦᱚᱲᱞᱮ ᱢᱮᱥᱟ ᱠᱮᱫᱮᱭᱟ, ᱚᱸᱰᱮ ᱦᱚᱸᱭ ᱢᱮᱱ ᱠᱮᱜᱼᱟ, "ᱩᱠᱩᱨ ᱰᱟᱸᱰᱚᱢ ᱪᱟᱞᱟᱢ ᱪᱚᱯᱚᱡ ᱞᱮᱭᱟ ᱯᱮ, ᱩᱠᱩᱨ ᱯᱟᱲᱟᱣ ᱞᱮᱱᱟ ᱯᱮ?" ᱢᱮᱱᱠᱷᱟᱱ ᱟᱯᱮᱭᱟᱜ ᱵᱤᱪᱟᱹᱨ ᱫᱷᱟᱨᱟ ᱱᱚᱝᱠᱟᱱᱟ, ᱢᱤᱫ ᱦᱚᱲᱞᱮ ᱰᱟᱸᱰᱚᱢᱮ ᱠᱷᱟᱱ ᱚᱱᱛᱮ ᱦᱚᱸᱯᱮ ᱟᱸᱴᱚᱜᱼᱟ, ᱟᱨ ᱢᱤᱫ ᱦᱚᱲ ᱵᱤᱱ ᱯᱩᱭᱥᱟᱹ ᱛᱮᱞᱮ ᱢᱮᱥᱟᱭ ᱨᱮᱦᱚᱸ ᱚᱱᱛᱮ ᱦᱚᱸᱯᱮ ᱯᱷᱚᱴᱯᱷᱚᱴᱟᱣᱟ᱾ ᱟᱫᱚ ᱱᱚᱜᱼᱚ ᱱᱚᱣᱟ ᱜᱮ ᱵᱟᱭ ᱜᱟᱱᱚᱜ ᱠᱟᱱᱟ ᱛᱟᱵᱚᱱ᱾ ᱟᱫᱚ ᱡᱟᱦᱟᱸ ᱨᱮ ᱠᱚᱢ ᱦᱚᱲ ᱠᱚ ᱡᱟᱣᱨᱟᱜ ᱠᱟᱱᱟ, ᱚᱸᱰᱮ ᱜᱮ ᱟᱯᱮ ᱨᱮᱱ ᱠᱟᱹᱢᱤᱭᱟᱹ ᱠᱚ ᱵᱟᱠᱚ ᱥᱩᱨᱩᱜ ᱠᱟᱱᱟ, ᱮᱱᱠᱷᱟᱱ ᱥᱟᱸᱜᱮ ᱦᱚᱲ ᱨᱮᱱ ᱜᱮᱨᱮᱱᱴᱤ ᱢᱮᱱᱟᱜᱼᱟ ᱛᱚ ᱥᱟᱞᱠᱷᱟᱱ ᱢᱩᱨᱢᱩ ᱦᱤᱡᱩᱜᱼᱟ? ᱢᱮᱱ ᱵᱤᱱ᱾ ᱦᱮᱸ, ᱟᱹᱞᱤᱧ ᱞᱤᱧ ᱢᱮᱱᱫᱟ ᱦᱤᱡᱩᱜᱼᱟ, 1.5 ᱠᱳᱴᱤ ᱟᱵᱮᱱ ᱥᱟᱱᱛᱟᱲ ᱡᱟᱣᱨᱟ ᱠᱚᱵᱮᱱ᱾ 1.5 ᱠᱳᱴᱤ? ᱡᱟᱣᱨᱟ ᱫᱟᱲᱮ ᱠᱚᱵᱮᱱ ᱛᱚ? ᱱᱤᱦᱟᱹᱛᱤ 100% ᱞᱤᱧ ᱢᱮᱱᱟ᱾ ᱦᱮᱸ? ᱢᱮᱱᱟᱞᱤᱧ 100% ᱞᱤᱧ ᱢᱮᱱᱟ, ᱥᱟᱞᱠᱷᱟᱱ ᱢᱩᱨᱢᱩ ᱦᱤᱡᱩᱜᱼᱟ ᱛᱚ, ᱚᱱᱟ ᱜᱮᱨᱮᱱᱴᱤ ᱢᱮᱱᱟᱜ ᱛᱟᱵᱤᱱᱟ? ᱦᱳᱭ, ᱜᱮᱨᱮᱱᱴᱤ ᱢᱮᱱᱟᱜ ᱛᱟᱹᱞᱤᱧᱟ᱾ ᱢᱟ, 1.5 ᱠᱳᱴᱤ ᱥᱟᱱᱛᱟᱲ ᱡᱟᱣᱨᱟ ᱠᱚᱵᱮᱱ᱾ ᱴᱷᱤᱠ ᱜᱮᱭᱟ, ᱥᱟᱱᱟᱢ ᱫᱤᱥᱚᱢ ᱡᱟᱠ ᱨᱮ ᱠᱟᱛᱷᱟ ᱞᱤᱧ ᱥᱚᱫᱚᱨᱮᱜᱼᱟ᱾ ᱟᱨ ᱦᱤᱡᱩᱜ ᱟᱠᱚ, ᱡᱩᱫᱤ ᱦᱮᱡ ᱠᱟᱛᱮ ᱥᱟᱞᱠᱷᱟᱱ ᱢᱩᱨᱢᱩ ᱵᱟᱭ ᱦᱤᱡᱩᱜᱼᱟ, ᱮᱱᱠᱷᱟᱱ ᱚᱸᱰᱮ ᱧᱮᱞ ᱵᱤᱱ, ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱢᱩᱪᱟᱹᱫ ᱛᱟᱯᱮ᱾ ᱦᱳᱭ, ᱟᱵᱮᱱ 1.5 ᱠᱳᱴᱤ ᱥᱟᱱᱛᱟᱲ ᱡᱟᱣᱨᱟ ᱠᱚᱵᱮᱱ᱾ ᱟᱹᱞᱤᱧ ᱡᱟᱦᱟᱸ ᱛᱤᱱᱟᱹᱜ ᱞᱤᱧ ᱡᱟᱣᱨᱟᱜᱼᱟ ᱛᱚ, ᱢᱤᱫᱴᱟᱝ ᱫᱩᱯᱲᱩᱵ ᱟᱠᱷᱲᱟ ᱵᱚ ᱫᱚᱦᱚᱭᱟ ᱛᱚ, ᱚᱸᱰᱮ 1.5 ᱠᱳᱴᱤ ᱵᱤᱱ ᱡᱟᱦᱟᱸ ᱛᱤᱱᱟᱹᱜ ᱡᱟᱣᱨᱟ ᱞᱮᱱᱠᱷᱟᱱ ᱯᱷᱚᱭᱥᱞᱟ ᱫᱚ ᱵᱟᱭ ᱦᱩᱭᱩᱜᱼᱟ᱾ ᱟᱨᱮ, ᱦᱩᱭ ᱦᱚᱪᱚᱭᱟ ᱵᱚ ᱛᱚ᱾ ᱚᱠᱚᱭ ᱥᱟᱨᱮᱡ ᱮ ᱛᱟᱦᱮᱱᱟ, ᱩᱱᱤ ᱛᱟᱭᱚᱢ ᱛᱮ ᱯᱮᱸᱪ ᱨᱟᱠᱟᱵᱟᱭ ᱥᱮ᱾ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱡᱟᱦᱟᱸ ᱛᱤᱱᱟᱹᱜ ᱜᱮ ᱢᱮᱱᱟᱜᱼᱟ, ᱚᱱᱟ ᱪᱮᱱᱮᱞ ᱵᱟᱭ ᱪᱮᱱᱮᱞ, ᱩᱱᱠᱩ ᱠᱚ ᱦᱤᱡᱩᱜᱼᱟ ᱛᱚ᱾ ᱦᱮᱸ? ᱳᱭ ᱜᱤᱫᱽᱨᱟᱹ ᱦᱚᱸ ᱛᱚᱥᱠᱟᱨ ᱴᱷᱮᱞᱟᱣ ᱠᱟᱛᱮ ᱟᱹᱜᱩᱭᱟ, ᱩᱱᱤ ᱪᱮᱫ ᱮ ᱵᱩᱡᱷᱟᱹᱣᱟ? ᱥᱟᱶᱛᱟ ᱫᱚ ᱟᱵᱮᱱᱟᱜ ᱢᱚᱠᱛᱚ ᱠᱟᱱᱟ ᱥᱮ 5-10 ᱦᱚᱲᱟᱜ ᱠᱟᱱᱟ? ᱱᱤᱛᱚᱜ ᱧᱮᱞ ᱵᱤᱱ᱾ ᱵᱷᱟᱨᱚᱛ ᱫᱤᱥᱚᱢ ᱨᱮ 1.5 ᱠᱳᱴᱤ ᱥᱟᱱᱛᱟᱲ ᱢᱮᱱᱟᱜ ᱵᱚᱱᱟ᱾ ᱧᱮᱞ ᱵᱤᱱ, ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱ, ᱛᱮᱦᱮᱧ ᱡᱩᱫᱤ ᱟᱞᱮ, ᱟᱸᱡᱚᱢ ᱵᱤᱱ, ᱟᱸᱡᱚᱢ ᱵᱤᱱ᱾ ᱦᱚᱲᱛᱮ ᱚᱱᱟ ᱵᱮᱱ ᱯᱷᱚᱭᱥᱞᱟᱭᱟ, ᱥᱚᱢᱵᱷᱚᱵ ᱢᱮᱱᱟᱜᱼᱟ? ᱟᱸᱡᱚᱢ ᱵᱤᱱ, ᱟᱸᱡᱚᱢ ᱵᱤᱱ᱾ ᱛᱮᱦᱮᱧ ᱡᱩᱫᱤ ᱟᱞᱮ ᱟᱹᱛᱩ ᱨᱮ ᱢᱤᱫᱴᱟᱝ ᱟᱹᱜᱩᱣᱟᱹᱱᱫᱟᱨ, ᱢᱤᱫᱴᱟᱝ ᱢᱩᱛᱩᱞ ᱠᱷᱩᱱᱴᱤ ᱢᱟᱹᱡᱷᱤ ᱵᱟᱵᱟ ᱠᱟᱱᱟᱭ, ᱢᱟᱹᱡᱷᱤ ᱡᱩᱫᱤ ᱥᱮᱱ ᱮᱱᱟᱭ, ᱟᱞᱮᱭᱟᱜ ᱫᱚ ᱡᱚᱛᱚᱣᱟᱜ ᱜᱮ ᱳᱠᱮ ᱜᱮᱭᱟ᱾ ᱢᱟᱹᱡᱷᱤ ᱵᱟᱵᱟ ᱡᱩᱫᱤ ᱡᱟᱦᱟᱸ ᱟᱫᱮᱥ ᱮ ᱟᱹᱜᱩ ᱠᱮᱭᱟ, ᱟᱞᱮ ᱫᱚ ᱚᱱᱟ ᱢᱟᱱᱟᱣ ᱵᱟᱛᱟᱣ ᱨᱮ ᱛᱟᱦᱮᱱ ᱦᱩᱭᱩᱜ ᱛᱟᱞᱮᱭᱟ᱾ ᱟᱫᱚ ᱚᱱᱠᱟ ᱜᱮ ᱡᱩᱫᱤ ᱟᱞᱮ ᱟᱹᱛᱩ ᱨᱮ ᱡᱟᱦᱟᱸ ᱛᱤᱱᱟᱹᱜ ᱦᱚᱲ ᱢᱮᱱᱟᱜ ᱟᱠᱟᱫ ᱞᱮᱭᱟ, ᱡᱚᱛᱚ ᱦᱚᱲ ᱵᱤᱱ ᱫᱚᱨᱠᱟᱨᱚᱜᱼᱟ, ᱚᱱᱟ ᱫᱚ ᱚᱠᱟᱨᱮ ᱥᱚᱢᱵᱷᱚᱵ ᱠᱟᱱᱟ? ᱛᱮᱦᱮᱧ ᱫᱚ ᱟᱞᱮᱭᱤᱡ ᱢᱟᱹᱡᱷᱤ ᱡᱩᱫᱤ ᱥᱮᱱ ᱮᱱᱟ ᱡᱟᱦᱟᱸ ᱫᱩᱯᱲᱩᱵ ᱟᱠᱷᱲᱟ ᱛᱮ᱾ ᱥᱚᱢᱵᱷᱚᱵ, ᱚᱱᱟ ᱜᱮ ᱥᱚᱢᱵᱷᱚᱵ ᱠᱟᱱᱟ᱾ ᱪᱮᱠᱟᱛᱮ ᱥᱚᱢᱵᱷᱚᱵ? ᱟᱯᱮ ᱞᱮᱠᱟᱱ ᱠᱷᱟᱹᱛᱤᱨ ᱦᱚᱲ ᱫᱚ ᱥᱚᱢᱵᱷᱚᱵ ᱵᱟᱭ ᱦᱩᱭᱩᱜᱼᱟ᱾ ᱪᱮᱫᱟᱜ ᱥᱮ ᱟᱯᱮ ᱫᱚ ᱢᱟᱹᱡᱷᱤ ᱢᱟᱹᱱ ᱜᱮ ᱵᱟᱹᱱᱩᱜ ᱟᱠᱟᱫ ᱛᱟᱯᱮᱭᱟ᱾ ᱢᱟᱹᱡᱷᱤ ᱫᱚ ᱪᱤᱞᱤ ᱠᱟᱱᱟ ᱚᱱᱟ ᱵᱟᱯᱮ ᱵᱟᱲᱟᱭ ᱟᱠᱟᱫ ᱛᱟᱵᱚᱱᱟ᱾ ᱵᱟᱲᱟᱭ ᱠᱟᱛᱮ ᱨᱮᱦᱚᱸ ᱚᱱᱟ ᱞᱮᱡᱨᱟ ᱜᱮᱡᱨᱟ ᱢᱮᱱᱟᱜ ᱟᱠᱟᱫ ᱯᱮᱭᱟ, ᱡᱟᱦᱟᱸ ᱫᱚ ᱟᱯᱮ ᱫᱚ ᱥᱟᱞᱠᱷᱟᱱ ᱢᱩᱨᱢᱩ ᱠᱟᱹᱴᱤᱡ ᱮ ᱛᱟᱯᱟᱜ ᱧᱚᱜ ᱟᱠᱟᱫ ᱯᱮᱭᱟ᱾ ᱦᱳᱭ, ᱟᱨ ᱟᱵᱮᱱ ᱚᱱᱟ ᱵᱮᱥ ᱵᱮᱱ ᱵᱟᱲᱟᱭᱟ, ᱵᱟᱨᱚᱱ ᱰᱟᱰᱚᱢ ᱠᱟᱛᱮ ᱜᱮ ᱦᱚᱲ ᱠᱚ ᱛᱟᱦᱮᱱᱟ, ᱟᱨ ᱞᱮᱠᱤᱱ ᱵᱟᱨᱚᱱ ᱰᱟᱰᱚᱢ ᱠᱟᱛᱮ ᱜᱮ ᱱᱤᱛ ᱦᱚᱲ ᱠᱚ ᱪᱷᱩᱰᱟᱹᱨᱚᱜ ᱠᱟᱱᱟ᱾ ᱱᱚᱣᱟ ᱟᱠᱚᱴ ᱨᱮᱱᱟᱜ ᱫᱚ ᱟᱵᱮᱱ ᱫᱚ ᱯᱞᱮᱱᱤᱝ ᱥᱮ ᱟᱭᱰᱤᱭᱟ ᱫᱚ ᱵᱟᱹᱱᱩᱜ ᱛᱟᱵᱮᱱᱟ᱾ ᱧᱮᱞ ᱵᱤᱱ᱾ ᱟᱵᱮᱱ ᱫᱚ ᱚᱱᱟ ᱦᱩᱰᱤᱧ ᱫᱷᱟᱨᱟ ᱨᱮᱜᱮ ᱢᱮᱱᱟᱜ ᱵᱮᱱᱟ᱾ ᱱᱤᱛ ᱦᱚᱸᱞᱤᱧ ᱢᱮᱱᱟ, ᱟᱵᱮᱱ ᱥᱚᱥᱟᱥᱚᱱ ᱨᱮᱱᱟᱜ ᱢᱟᱱᱱᱚᱛᱟ ᱧᱟᱢ ᱞᱟᱹᱜᱤᱫ ᱫᱚ ᱠᱳᱭ ᱟᱵᱮᱱᱟᱜ ᱪᱤᱱᱛᱟᱹ ᱵᱷᱟᱵᱽᱱᱟ ᱵᱟᱹᱱᱩᱜᱼᱟ, ᱵᱤᱪᱟᱹᱨ ᱫᱷᱟᱨᱟ ᱢᱟ ᱮᱠᱟᱞ ᱜᱮ ᱵᱟᱹᱱᱩᱜᱼᱟ᱾ ᱱᱤᱛᱚᱜ ᱟᱹᱫᱤᱵᱟᱹᱥᱤᱭᱟᱜ ᱚᱥᱛᱤᱛᱛᱚ ᱫᱷᱚᱨᱚᱢ ᱵᱟᱝᱠᱷᱟᱱ ᱫᱚ ᱮᱴᱟᱜ ᱥᱚᱢᱟᱡᱽ ᱠᱚᱫᱚ ᱫᱷᱚᱨᱚᱢ ᱢᱤᱫᱴᱮᱡ ᱤᱭᱩᱱᱤᱴᱤ ᱠᱚ ᱵᱮᱱᱟᱣ ᱠᱮᱫᱟ, ᱡᱩᱢᱤᱫ ᱥᱮ ᱯᱟᱹᱴᱤ ᱞᱮᱠᱟ ᱠᱚ ᱧᱮᱞᱮᱫ ᱛᱟᱠᱚᱣᱟ᱾ ᱚᱱᱟ ᱛᱟᱞᱟᱛᱮ ᱡᱩᱢᱤᱫ ᱠᱟᱛᱮ ᱟᱠᱚᱣᱟᱜ ᱢᱳᱣᱞᱤᱠ ᱚᱫᱷᱤᱠᱟᱨ ᱠᱚ ᱦᱟᱢᱮᱴ ᱠᱟᱛᱮ ᱟᱠᱚᱣᱟᱜ ᱥᱚᱢᱟᱡᱽ ᱠᱚ ᱞᱟᱦᱟᱱᱛᱤᱭᱮᱫᱟ᱾ ᱞᱮᱠᱤᱱ ᱟᱵᱮᱱ ᱴᱷᱮᱡ ᱫᱚ ᱚᱱᱟ ᱩᱭᱦᱟᱹᱨ ᱵᱷᱟᱵᱽᱱᱟ ᱱᱤᱛ ᱦᱟᱹᱵᱤᱡ ᱵᱟᱹᱱᱩᱜᱼᱟ᱾ ᱟᱫᱚ ᱜᱚᱝᱠᱮ, ᱢᱤᱫᱴᱟᱝ ᱠᱩᱧ ᱢᱮᱱᱟᱜᱼᱟ, ᱠᱩᱧ ᱨᱮ ᱚᱡᱽᱨᱟ ᱡᱚᱵᱽᱨᱟ ᱫᱟᱜ ᱢᱮᱱᱟᱜᱼᱟ, ᱩᱲᱦᱟᱹ ᱵᱟᱝ ᱠᱟᱛᱮ ᱟᱹᱵᱤᱱ ᱫᱚ ᱟᱨᱦᱚᱸ ᱮᱴᱟᱜ ᱨᱮ ᱠᱩᱧ ᱵᱤᱱ ᱞᱟᱞᱟ ᱠᱷᱟᱱ ᱫᱚ, ᱱᱚᱣᱟ ᱫᱚ ᱛᱤᱥ ᱵᱤᱱ ᱞᱟ ᱯᱩᱨᱟᱹᱣ ᱛᱮ ᱫᱟᱜ ᱫᱚ ᱥᱮᱛᱮᱧ ᱟᱹᱵᱤᱱᱟ? ᱟᱫᱚ ᱡᱟᱦᱟᱸ ᱠᱩᱧ ᱨᱮ ᱚᱡᱽᱨᱟ ᱡᱚᱵᱽᱨᱟ ᱟᱠᱟᱱᱟ, ᱚᱱᱟ ᱥᱟᱯᱷᱟᱭ ᱵᱤᱱ᱾ ᱥᱟᱯᱷᱟ ᱨᱮᱱᱟᱜ ᱩᱭᱦᱟᱹᱨ ᱛᱟᱵᱤᱱ ᱢᱟ ᱟᱹᱵᱤᱱ ᱢᱟ ᱵᱟᱹᱱᱩᱜ ᱟᱠᱟᱫ᱾ ᱛᱮᱦᱮᱧ ᱫᱚ ᱟᱞᱟᱜᱽ ᱛᱮ ᱢᱤᱫᱴᱟᱝ ᱥᱚᱢᱟᱡᱽ ᱵᱚ ᱵᱮᱱᱟᱣᱟ, ᱥᱮᱸᱜᱮᱞ ᱥᱚᱢᱟᱡᱽ, ᱥᱮᱸᱜᱮᱞ ᱫᱷᱚᱨᱚᱢ, ᱥᱮᱸᱜᱮᱞ ᱵᱤᱪᱟᱹᱨ, ᱥᱮᱸᱜᱮᱞ ᱡᱚᱦᱟᱨ, ᱥᱮᱸᱜᱮᱞ ᱵᱷᱟᱸᱰᱟᱱ, ᱥᱮᱸᱜᱮᱞ ᱵᱟᱯᱞᱟ, ᱥᱮᱸᱜᱮᱞ ᱪᱷᱟᱹᱴᱭᱟᱹᱨ, ᱱᱚᱜᱼᱚ ᱱᱚᱝᱠᱟᱱᱟᱜ᱾ ᱮᱱᱠᱷᱟᱱ ᱟᱹᱵᱤᱱ ᱢᱟ ᱟᱞᱟᱜᱽ ᱛᱮᱵᱤᱱ ᱪᱟᱞᱟᱣᱮᱱᱟ ᱜᱚᱝᱠᱮ᱾ ᱠᱟᱱᱟ, ᱟᱠᱚᱣᱟᱜ ᱢᱤᱫᱴᱮᱡ ᱤᱭᱟᱹ ᱠᱟᱱᱟ, ᱥᱳᱱᱫᱚᱨᱡᱚ ᱠᱟᱱᱟ᱾ ᱟᱠᱚᱣᱟᱜ ᱫᱚ ᱵᱟᱝᱟ, ᱟᱞᱮᱭᱟᱜ ᱢᱮᱱ ᱵᱤᱱ, ᱟᱞᱮᱭᱟᱜ ᱢᱮᱱ ᱵᱤᱱ, ᱟᱠᱚᱣᱟᱜ ᱫᱚ ᱵᱟᱝᱟ, ᱟᱞᱮᱭᱟᱜ ᱢᱮᱱ ᱵᱤᱱ᱾ ᱚᱱᱟ ᱫᱚ ᱦᱩᱭ ᱫᱟᱲᱮᱭᱟᱜᱼᱟ᱾ ᱦᱩᱭ ᱫᱚ ᱵᱟᱝᱟ, 100% ᱢᱮᱱ ᱵᱤᱱ ᱟᱞᱮᱭᱟᱜ ᱠᱟᱱᱟ᱾ ᱟᱥᱟ ᱥᱚᱢᱟᱡᱽ ᱫᱚ, ᱟᱥᱟ ᱵᱤᱪᱟᱹᱨ ᱫᱚ, ᱟᱥᱟ ᱵᱟᱯᱞᱟ, ᱟᱥᱟ ᱵᱷᱟᱸᱰᱟᱱ, ᱟᱥᱟ ᱪᱷᱟᱹᱴᱭᱟᱹᱨ ᱫᱚ ᱟᱞᱮᱭᱟᱜ ᱠᱟᱱᱟ ᱢᱮᱱᱛᱮ ᱢᱮᱱ ᱯᱩᱥᱴᱟᱹᱜ ᱵᱤᱱ ᱥᱮ, ᱟᱞᱚᱵᱤᱱ ᱵᱚᱛᱚᱨᱚᱜᱼᱟ᱾ ᱟᱹᱞᱤᱧ ᱫᱚ ᱪᱮᱫ ᱞᱤᱧ ᱵᱚᱛᱚᱨᱚᱜ ᱠᱟᱱᱟ? ᱵᱚᱛᱚᱨ ᱨᱮᱱᱟᱜ ᱫᱚ, ᱵᱚᱛᱚᱨ ᱞᱮᱱᱠᱷᱟᱱ ᱥᱳᱥᱟᱞ ᱢᱤᱰᱤᱭᱟ ᱨᱮ ᱵᱟᱹᱞᱤᱧ ᱟᱲᱟᱜ ᱠᱮᱭᱟ ᱥᱮ᱾ ᱟᱫᱚ ᱵᱚᱛᱚᱨ ᱦᱚᱸᱛᱚ ᱱᱤᱭᱟᱹ ᱢᱮᱱᱟᱜ ᱟᱠᱟᱫ ᱜᱮᱭᱟ, ᱥᱟᱞᱠᱷᱟᱱ ᱢᱩᱨᱢᱩ ᱢᱩᱨᱫᱟᱵᱟᱫᱽ ᱤᱧ ᱢᱮᱱ ᱞᱮᱠᱷᱟᱱ ᱤᱧ ᱚᱱᱟ ᱯᱟᱨᱴᱤ ᱠᱷᱚᱱᱮ ᱥᱟᱦᱟᱧᱟ ᱥᱮ ᱥᱮᱸᱜᱮᱞ ᱠᱷᱚᱱᱤᱧ ᱥᱟᱦᱟ, ᱱᱚᱣᱟ ᱟᱵᱤᱱᱟᱜ ᱩᱭᱦᱟᱹᱨ ᱢᱮᱱᱟᱜᱼᱟ᱾ ᱢᱮᱱᱠᱷᱟᱱ ᱟᱹᱞᱤᱧ ᱫᱚ ᱢᱟᱹᱡᱷᱤ ᱯᱟᱨᱜᱟᱱᱟ ᱩᱢᱩᱞ ᱨᱮ ᱛᱟᱦᱮᱸ ᱠᱟᱛᱮ ᱦᱚᱸ ᱡᱩᱫᱤ ᱡᱟᱦᱟᱸᱭ ᱢᱟᱹᱡᱷᱤ, ᱡᱟᱦᱟᱸᱭ ᱯᱟᱨᱜᱟᱱᱟ ᱵᱟᱹᱲᱤᱡ ᱮ ᱢᱮᱱ ᱠᱷᱟᱱ ᱢᱩᱨᱫᱟᱵᱟᱫᱽ ᱢᱮᱱ ᱠᱟᱛᱮ ᱦᱚᱸᱞᱤᱧ ᱛᱟᱦᱮᱸ ᱫᱟᱲᱮᱭᱟᱜᱼᱟ ᱟᱠᱚ ᱥᱟᱢᱟᱝ ᱨᱮ, ᱟᱨ ᱵᱟᱠᱷᱟᱱ ᱱᱚᱝᱠᱟ ᱫᱤᱥᱩᱣᱟᱹ ᱠᱚ ᱛᱟᱞᱟᱨᱮ ᱢᱮᱱ ᱫᱟᱲᱮᱭᱟᱜᱼᱟ ᱞᱤᱧ, ᱩᱱᱟᱹᱜ ᱦᱤᱢᱢᱚᱛ ᱢᱮᱱᱟᱜ ᱛᱟᱹᱞᱤᱧᱟ᱾ ᱟᱹᱞᱤᱧᱟᱜ ᱩᱭᱦᱟᱹᱨ ᱵᱤᱪᱟᱹᱨ ᱠᱷᱟᱴᱚ ᱜᱮ ᱛᱟᱹᱞᱤᱧᱟ᱾ ᱦᱤᱢᱢᱚᱛ ᱢᱟ ᱛᱟᱦᱮᱱ ᱜᱮᱭᱟ, ᱛᱟᱦᱮᱱ ᱜᱮᱭᱟ ᱥᱟᱹᱨᱤᱭᱟᱜ ᱢᱮᱱ ᱨᱮ᱾ ᱛᱤᱦᱤᱧ ᱵᱟᱹᱲᱤᱡ ᱠᱚ ᱠᱟᱹᱢᱤᱭᱟ ᱨᱮᱦᱚᱸ ᱱᱤᱛ ᱫᱚ ᱢᱩᱨᱫᱟᱵᱟᱫᱽ ᱵᱟᱵᱮᱱ ᱢᱮᱱ ᱫᱟᱲᱮᱭᱟᱠᱚ ᱠᱟᱱᱟ ᱥᱮ? ᱪᱮᱠᱟ ᱵᱟᱝ? ᱱᱤᱛᱚᱜ ᱞᱤᱧ ᱢᱮᱱᱮᱫᱼᱟ, ᱢᱟ, ᱪᱮᱫ ᱵᱤᱱ ᱢᱮᱱ ᱦᱚᱪᱚ ᱞᱤᱧᱟ? ᱢᱮᱱᱟᱞᱤᱧ᱾ ᱵᱟᱵᱮᱱ ᱢᱮᱱ ᱫᱟᱲᱮᱭᱟᱜ ᱠᱟᱱᱟ ᱵᱟᱹᱲᱤᱡ ᱠᱟᱹᱢᱤ ᱨᱮ᱾ ᱪᱮᱠᱟ ᱵᱟᱹᱞᱤᱧ ᱢᱮᱱ ᱫᱟᱲᱮᱭᱟᱜ ᱠᱟᱱᱟ? ᱚᱠᱟᱨᱮ ᱵᱟᱹᱲᱤᱡ ᱠᱚ, ᱪᱮᱫ ᱠᱚ ᱠᱟᱹᱢᱤ ᱠᱮᱭᱟ? ᱞᱟᱹᱭ ᱵᱤᱱ᱾ ᱱᱤᱛ ᱦᱟᱹᱵᱤᱡ ᱚᱱᱠᱟᱱᱟᱜ ᱥᱳᱥᱟᱞ ᱢᱤᱰᱤᱭᱟ ᱨᱮ ᱵᱟᱵᱮᱱ ᱵᱤᱪᱟᱹᱨ ᱵᱟᱵᱮᱱ ᱥᱟᱢᱟᱝ ᱮᱫ ᱫᱚ, ᱟᱹᱫᱤᱵᱟᱹᱥᱤᱭᱟᱜ ᱚᱥᱛᱤᱛᱛᱚ ᱪᱮᱫ ᱞᱮᱠᱟᱨᱮ ᱵᱟᱧᱪᱟᱜᱼᱟ? ᱦᱮᱸ, ᱟᱫᱚ ᱵᱟᱧᱪᱟᱣ ᱢᱟ ᱢᱩᱥᱞᱤᱢ ᱫᱷᱚᱨᱚᱢ ᱠᱚ ᱪᱟᱞᱟᱜ ᱠᱟᱱᱟ, ᱠᱷᱨᱤᱥᱴᱟᱱ ᱫᱷᱚᱨᱚᱢ ᱠᱚ ᱪᱟᱞᱟᱜ ᱠᱟᱱᱟ, ᱦᱤᱱᱫᱩ ᱫᱷᱚᱨᱚᱢ ᱠᱚ ᱪᱟᱞᱟᱜ ᱠᱟᱱᱟ, ᱱᱚᱣᱟ ᱨᱮᱦᱚᱸ ᱩᱱᱠᱩ ᱪᱮᱫ ᱞᱮᱠᱟᱨᱮ ᱟᱠᱚᱴ ᱠᱚᱣᱟ, ᱱᱚᱣᱟ ᱠᱟᱛᱷᱟ ᱦᱚᱸᱛᱚ ᱵᱟᱵᱮᱱ ᱯᱟᱥᱱᱟᱣ ᱫᱟᱲᱮᱭᱟᱜ ᱠᱟᱱᱟ ᱥᱮ? ᱟᱫᱚ ᱮᱠᱡᱟᱢᱯᱚᱞ ᱢᱟ ᱜᱚᱝᱠᱮ ᱟᱵᱤᱱ ᱜᱮᱵᱤᱱ ᱥᱟᱵ ᱨᱟᱠᱟᱵ ᱟᱠᱟᱫ ᱫᱚ, ᱟᱫᱚ ᱚᱸᱰᱮ ᱪᱮᱫ ᱤᱧ ᱢᱮᱱᱟ ᱞᱟᱹᱭ ᱵᱤᱱ? ᱱᱚᱣᱟ ᱵᱤᱪᱟᱹᱨ ᱢᱟ ᱟᱵᱤᱱ ᱜᱮᱵᱤᱱ ᱥᱟᱵ ᱨᱟᱠᱟᱵ ᱟᱠᱟᱫ ᱫᱚ᱾ ᱞᱟᱹᱭ ᱵᱮᱱ ᱥᱮ᱾ ᱦᱮᱸ? ᱯᱩᱥᱴᱟᱹᱣ ᱥᱟᱺᱦᱤᱡ ᱞᱟᱹᱭ ᱵᱮᱱ᱾ ᱪᱮᱫ ᱞᱤᱧ ᱢᱮᱱᱟ, ᱱᱚᱣᱟ ᱨᱮ ᱢᱮᱱ ᱨᱮᱭᱟᱜ ᱠᱟᱛᱷᱟ ᱜᱮ ᱵᱟᱹᱱᱩᱜ ᱫᱚ, ᱟᱹᱵᱤᱱ ᱜᱮᱵᱤᱱ ᱮᱥᱮᱫ ᱟᱠᱟᱫ ᱞᱤᱧ᱾ ᱡᱟᱦᱟᱸ ᱫᱚ ᱵᱮᱠᱛᱤᱜᱚᱛ ᱵᱷᱟᱵᱽ ᱨᱮ ᱡᱩᱫᱤ ᱱᱚᱣᱟ ᱠᱟᱛᱷᱟ ᱞᱤᱧ ᱢᱮᱱᱟ, ᱮᱱᱠᱷᱟᱱ ᱨᱚᱜᱚᱲ, ᱮᱱᱠᱷᱟᱱ ᱟᱹᱰᱤ ᱵᱷᱟᱵᱽᱱᱟ ᱞᱤᱧ ᱵᱩᱡᱷᱟᱹᱣᱮᱫᱼᱟ᱾ ᱵᱮᱠᱛᱤᱜᱚᱛ ᱵᱷᱟᱵᱽ ᱛᱮᱫᱚ ᱵᱟᱭ ᱜᱟᱱᱚᱜᱼᱟ᱾ ᱛᱮᱦᱮᱧ ᱵᱮᱠᱛᱤᱜᱚᱛ ᱵᱷᱟᱵᱽ ᱛᱮ ᱡᱩᱫᱤ ᱵᱚ ᱢᱮᱱᱟ, ᱮᱱᱠᱷᱟᱱ ᱡᱮ ᱡᱟᱨ ᱡᱟᱦᱟᱱᱟᱜ ᱢᱚᱱᱮᱭᱟ, ᱚᱸᱰᱮ ᱜᱮ ᱪᱟᱞᱟᱜᱼᱟ᱾ ᱟᱵᱮᱱ ᱫᱚ ᱱᱚᱣᱟ ᱵᱩᱜᱤ ᱵᱟᱹᱲᱤᱡ ᱥᱟᱹᱨᱤᱭᱟᱜ ᱡᱤᱱᱤᱥ, ᱱᱟᱯᱟᱭᱟᱜ ᱡᱤᱱᱤᱥ ᱵᱮᱠᱛᱤᱜᱚᱛᱚ ᱵᱷᱟᱵᱽ ᱨᱮ ᱵᱟᱵᱮᱱ ᱨᱚᱲ ᱫᱟᱲᱮᱭᱟᱜᱼᱟ, ᱱᱚᱣᱟ ᱫᱚᱞᱤᱧ ᱵᱟᱲᱟᱭ ᱜᱮᱭᱟ᱾ ᱪᱮᱠᱟ ᱵᱟᱝᱟ? ᱫᱚᱞ ᱡᱟᱦᱟᱸ ᱥᱮᱫ ᱠᱚ ᱢᱮᱱᱟ, ᱵᱟᱹᱲᱤᱡ ᱡᱤᱱᱤᱥ ᱨᱮᱦᱚᱸ ᱟᱵᱮᱱ ᱫᱚ ᱜᱟᱨᱡᱟᱣ ᱛᱮ ᱵᱮᱱ ᱨᱚᱲ ᱫᱟᱲᱮᱭᱟᱜᱼᱟ, ᱠᱟᱨᱚᱱ ᱦᱚᱲ ᱢᱮᱱᱟᱜ ᱠᱚᱫᱚ᱾ ᱵᱟᱝᱟ, ᱚᱱᱟ ᱠᱟᱛᱷᱟ ᱫᱚ ᱵᱟᱝ ᱠᱟᱱᱟ᱾ ᱱᱚᱝᱠᱟᱱᱟᱜ ᱥᱟᱹᱨᱤ ᱠᱟᱛᱷᱟ ᱨᱚᱲ ᱨᱮᱱᱟᱜ ᱫᱚᱢ ᱵᱟᱹᱱᱩᱜ ᱛᱟᱵᱮᱱᱟ, ᱫᱚᱢ ᱛᱷᱟᱠᱟ ᱫᱚᱨᱠᱟᱨ ᱠᱟᱱᱟ, ᱛᱚᱵᱮ ᱛᱚ ᱥᱚᱢᱟᱡᱽ ᱨᱮ ᱵᱟᱹᱲᱤᱡᱟᱜ ᱡᱤᱱᱤᱥ ᱨᱮᱵᱮᱱ ᱯᱨᱚᱛᱤᱵᱟᱫ ᱫᱟᱲᱮᱭᱟᱜᱼᱟ᱾ ᱟᱹᱵᱤᱱ ᱧᱮᱞ ᱵᱤᱱ, ᱴᱷᱤᱠ ᱜᱮᱭᱟ᱾ ᱪᱮᱫ ᱢᱟᱹᱡᱷᱤ ᱯᱟᱨᱜᱟᱱᱟ ᱡᱟᱦᱟᱱᱟᱜ ᱵᱟᱹᱲᱤᱡ ᱧᱮᱧᱟᱢ ᱵᱤᱱ, ᱵᱟᱹᱲᱤᱡ ᱧᱮᱧᱟᱢ ᱵᱤᱱ᱾ ᱡᱟᱦᱟᱸᱭ ᱠᱚᱠᱚ ᱵᱟᱹᱲᱤᱡᱚᱜ ᱠᱟᱱᱟ, ᱡᱟᱦᱟᱸᱭ ᱠᱚ ᱵᱟᱹᱲᱤᱡ ᱦᱚᱴᱚ ᱠᱟᱜ ᱠᱟᱱᱟ, ᱩᱱᱠᱩ ᱢᱟᱠᱚ ᱥᱟᱦᱟᱜ ᱠᱟᱱ ᱜᱮᱭᱟ᱾ ᱵᱮᱠᱛᱤᱜᱚᱛ ᱵᱷᱟᱵᱽ ᱛᱮ ᱟᱹᱵᱤᱱᱟᱜ ᱦᱚᱨ ᱛᱮᱠᱚ ᱥᱮᱱᱚᱜ ᱠᱟᱱ ᱜᱮᱭᱟ᱾ ᱢᱮᱱᱠᱷᱟᱱ ᱥᱚᱥᱚᱱ ᱨᱮ ᱛᱤᱸᱜᱩ ᱟᱠᱟᱱᱟ᱾ ᱥᱚᱥᱟᱥᱚᱱ ᱠᱷᱚᱱᱟᱜ ᱥᱚᱥᱚᱱ ᱨᱮ ᱛᱤᱸᱜᱩ ᱟᱠᱟᱱᱟ ᱢᱟᱹᱡᱷᱤ ᱯᱟᱨᱜᱟᱱᱟ ᱵᱮᱵᱚᱥᱛᱷᱟ᱾ ᱩᱱᱠᱩ ᱠᱚ ᱧᱮᱧᱟᱢᱮᱜᱼᱟ, ᱡᱟᱦᱟᱸᱭ ᱫᱚ ᱵᱷᱟᱝ ᱠᱟᱬᱟ ᱜᱮᱭᱟ ᱠᱚ, ᱡᱟᱦᱟᱸ ᱩᱭᱦᱟᱹᱨ ᱛᱟᱠᱚ ᱵᱟᱹᱱᱩᱜᱼᱟ, ᱩᱱᱠᱩ ᱠᱚ ᱧᱮᱧᱟᱢᱮᱜᱼᱟ᱾ ᱢᱮᱱᱠᱷᱟᱱ ᱟᱹᱞᱤᱧ ᱦᱚᱸᱛᱚ ᱥᱮᱫᱟᱭ ᱠᱷᱚᱱ ᱠᱚ ᱦᱮᱡ ᱟᱹᱜᱩ ᱠᱟᱱᱟᱞᱤᱧ᱾ ᱟᱵᱮᱱ ᱫᱚ ᱚᱱᱟ ᱩᱭᱦᱟᱹᱨ ᱢᱮᱱᱟᱜ ᱛᱮ ᱟᱵᱮᱱ ᱵᱮᱱ ᱧᱮᱞ ᱧᱟᱢ ᱫᱟᱲᱮᱭᱟᱜ ᱠᱟᱱᱟ, ᱢᱟᱹᱡᱷᱤ ᱯᱟᱨᱜᱟᱱᱟ ᱵᱟᱨᱚᱱ ᱰᱟᱰᱚᱢ ᱟᱹᱰᱤ ᱵᱮᱥ ᱠᱚ ᱠᱟᱹᱢᱤ ᱠᱟᱱᱟ᱾ ᱳᱠᱮ, 100% ᱳᱠᱮ ᱜᱮᱭᱟ, ᱚᱱᱟ ᱠᱟᱹᱢᱤ ᱨᱮ ᱢᱮᱱᱟᱜ ᱠᱚᱣᱟ, ᱟᱹᱰᱤ ᱵᱮᱥ ᱠᱚ ᱠᱟᱹᱢᱤ ᱠᱟᱱᱟ᱾ ᱯᱩᱨᱟᱹ ᱳᱠᱮ ᱜᱮᱭᱟ᱾ ᱥᱟᱨᱱᱟ ᱫᱷᱚᱨᱚᱢ ᱞᱟᱹᱜᱤᱫ ᱵᱟᱠᱚ ᱠᱟᱹᱢᱤ ᱠᱟᱱᱟ, ᱥᱟᱱᱛᱟᱲᱤ ᱯᱟᱹᱨᱥᱤ ᱨᱟᱡᱽ ᱵᱷᱟᱥᱟ ᱞᱟᱹᱜᱤᱫ ᱵᱟᱠᱚ ᱠᱟᱹᱢᱤ ᱠᱟᱱᱟ, ᱱᱚᱣᱟ ᱞᱟᱹᱜᱤᱫ ᱫᱚ ᱟᱵᱮᱱ ᱫᱚ ᱵᱟᱵᱮᱱ ᱧᱮᱞ ᱧᱟᱢ ᱮᱫᱟ᱾ ᱟᱫᱚ ᱚᱱᱟ ᱢᱟ ᱦᱚᱨ ᱰᱟᱦᱟᱨ ᱟᱯᱮ ᱜᱮᱯᱮ ᱵᱮᱧᱪᱚᱜ ᱟᱠᱟᱫ ᱛᱟᱵᱚᱱ, ᱱᱚᱰᱮ ᱫᱚ ᱚᱠᱟ ᱞᱮᱠᱟ ᱜᱟᱱᱚᱜ ᱛᱟᱵᱚᱱᱟ? ᱦᱮᱸ? ᱚ, ᱟᱞᱮ ᱞᱮ ᱵᱤᱞᱴᱟᱹᱣ ᱠᱟᱫᱟ, ᱟᱵᱮᱱᱟᱜ ᱫᱚᱨᱠᱟᱨ ᱫᱚ ᱵᱟᱹᱱᱩᱜᱼᱟ᱾ ᱟᱵᱚᱣᱟᱜ ᱢᱟᱨᱮ ᱵᱮᱵᱚᱥᱛᱷᱟ ᱠᱟᱱᱟ ᱥᱚᱥᱟᱥᱚᱱ, ᱱᱤᱛ ᱦᱟᱹᱵᱤᱡ ᱪᱮᱫᱟᱜ ᱚᱱᱟ ᱠᱚ ᱵᱤᱪᱟᱹᱨ ᱨᱮ ᱵᱟᱹᱱᱩᱜ ᱠᱚᱣᱟ? ᱪᱮᱫᱟᱜ? ᱟᱫᱚ ᱱᱚᱣᱟ ᱫᱚ ᱵᱤᱪᱟᱹᱨ ᱨᱮ ᱢᱮᱱᱟᱜ ᱟᱠᱟᱫ ᱠᱚᱣᱟ ᱪᱮ ᱵᱟᱹᱱᱩᱜ ᱟᱠᱟᱫ ᱠᱚᱣᱟ, ᱟᱹᱵᱤᱱ ᱧᱮᱧᱟᱢ ᱟᱵᱤᱱ ᱛᱚᱵᱮ ᱛᱚ, ᱟᱹᱞᱤᱧ ᱢᱟᱞᱤᱧ ᱧᱮᱧᱟᱢ ᱟᱠᱟᱫ ᱜᱮᱭᱟ, ᱢᱮᱱᱟᱜ ᱟᱠᱟᱫ ᱠᱚᱜᱮᱭᱟ᱾ ᱢᱮᱱᱠᱷᱟᱱ ᱟᱹᱵᱤᱱ ᱫᱚ ᱮᱴᱟᱜ ᱞᱮᱠᱟᱱ ᱢᱮᱫ ᱛᱮᱵᱤᱱ ᱠᱚᱭᱚᱜ ᱟᱠᱟᱫ ᱛᱚ, ᱢᱟᱱᱮ ᱟᱹᱵᱤᱱᱟᱜ ᱛᱟᱞᱟᱨᱮ ᱢᱤᱫᱴᱟᱝ ᱰᱷᱟᱝ ᱢᱮᱱᱟᱜᱼᱟ, ᱡᱟᱦᱟᱸ ᱫᱚᱵᱤᱱ ᱮᱥᱮᱫ ᱟᱠᱟᱱᱟ, ᱫᱟᱯᱟᱞ ᱟᱠᱟᱫᱟ ᱵᱤᱱ ᱢᱮᱫ ᱛᱟᱹᱵᱤᱱ, ᱡᱟᱦᱟᱸ ᱫᱚ ᱯᱷᱩᱨᱪᱟᱹ ᱵᱟᱹᱱᱩᱜ ᱟᱠᱟᱫ ᱛᱟᱹᱵᱤᱱᱟ᱾